ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱭᱟ, ᱟᱹᱰᱤ ᱫᱤᱱ ᱯᱚᱨᱮ ᱩᱥᱟ ᱥᱟᱸᱜᱟᱛᱮ ᱦᱤᱡᱩᱜ ᱠᱟᱱᱟᱭ᱾ ᱵᱟᱯ ᱨᱮ, ᱚᱠᱚᱭᱟᱜ ᱢᱮᱫ ᱦᱚᱸ ᱠᱚᱭᱚᱜ ᱠᱟᱛᱮᱧ ᱦᱮᱡ ᱞᱮᱱᱟ ᱢᱟᱥᱮ? ᱟᱹᱰᱤ ᱥᱩᱵᱷᱚ ᱫᱤᱱ ᱠᱟᱱ ᱛᱤᱧᱟ ᱛᱮᱦᱮᱧ ᱫᱚ᱾ ᱦᱟᱯᱮ ᱪᱟᱞᱟᱣ ᱞᱮᱱ ᱜᱤᱧ, ᱩᱥᱟ ᱥᱟᱸᱜᱟᱛ ᱥᱟᱞᱟᱜ ᱠᱟᱹᱴᱤᱡ ᱤᱧ ᱛᱷᱩᱛᱤ ᱢᱚᱡᱟ ᱧᱚᱜᱟ, ᱫᱩᱞᱟᱹᱲ ᱫᱩᱞᱟᱹᱲᱤᱧ ᱠᱟᱛᱷᱟᱭᱟ, ᱤᱱᱟᱹ ᱛᱟᱭᱚᱢ ᱦᱟᱱᱛᱮᱱᱟᱜ ᱠᱟᱛᱷᱟ ᱢᱟ ᱦᱟᱸᱜ ᱢᱮᱱᱟᱜ ᱜᱮᱭᱟ᱾ Oh no! ᱚᱠᱚᱭ ᱪᱟᱢᱴᱟᱭᱟ ᱱᱩᱭ ᱫᱚ? ᱟᱹᱰᱤ ᱴᱮᱱᱥᱚᱱᱤᱧ ᱵᱩᱡᱷᱟᱹᱣ ᱠᱮᱜᱼᱟ᱾ ᱭᱟ, ᱮᱱᱟᱝ ᱢᱟ ᱮᱠᱞᱟ ᱜᱤᱧ ᱧᱮᱞ ᱞᱮᱫᱮᱭᱟ ᱩᱥᱟᱹ ᱥᱟᱸᱜᱟᱛ, ᱱᱤᱛ ᱟᱨᱦᱚᱸ ᱦᱟᱹᱱᱤ ᱟᱨ ᱢᱤᱫᱴᱟᱝ ᱯᱟᱹᱪᱷᱞᱟᱹ ᱠᱷᱚᱱᱮ ᱚᱰᱚᱠ ᱮᱱᱟᱭ᱾ ᱵᱟᱯ ᱨᱮ, ᱚᱠᱚᱭ ᱠᱟᱱᱟᱭ ᱵᱟᱝᱟ? ᱠᱟᱹᱴᱤᱡ ᱠᱷᱚᱡᱽ ᱛᱚᱞᱟᱥ ᱦᱩᱭᱟᱹᱧᱟ, ᱚᱠᱚᱭ ᱠᱟᱱᱟᱭ? ᱦᱟᱯᱮ, ᱥᱩᱨᱤᱧ ᱪᱟᱞᱟᱣ ᱞᱮᱱ ᱜᱮ᱾ ᱦᱮᱸ, ᱩᱥᱟ᱾ ᱦᱮᱸ᱾ ᱟᱢᱟᱢ ᱞᱟᱹᱭᱮᱫ ᱛᱟᱦᱮᱸᱫ ᱟᱯᱮ ᱫᱤᱥᱚᱢ ᱢᱟ ᱯᱟᱨᱪᱷᱟ ᱜᱮ ᱟᱨ ᱜᱚᱴᱟ ᱜᱮ ᱞᱟᱴᱟ ᱜᱮ ᱧᱮᱞᱮᱜᱼᱟ᱾ ᱚᱦᱚ, ᱱᱚᱣᱟ ᱫᱚ ᱟᱞᱮ ᱫᱤᱥᱚᱢ ᱠᱚᱫᱚ ᱵᱟᱝ ᱠᱟᱱᱟ᱾ ᱟᱫᱚ? ᱱᱚᱣᱟ ᱫᱚ ᱤᱧ ᱫᱟᱹᱭ ᱛᱟᱠᱚ ᱟᱹᱛᱩ ᱠᱟᱱᱟ᱾ ᱭᱟ, ᱟᱢ ᱫᱟᱹᱭ ᱛᱟᱠᱚ ᱟᱹᱛᱩ? ᱦᱳᱭ᱾ ᱭᱟ, ᱵᱟᱠᱚ ᱫᱟᱞᱮᱧᱟ? ᱭᱟ, ᱵᱟᱠᱚ ᱫᱟᱞ ᱢᱮᱭᱟ᱾ ᱤᱧ ᱢᱮᱱᱟᱹᱧᱟ, ᱪᱮᱫᱟᱜ ᱮᱢ ᱴᱮᱱᱥᱚᱱᱚᱜ ᱠᱟᱱᱟ? ᱟᱨ ᱵᱟᱰᱟᱭᱟᱢ ᱪᱮ? ᱦᱮᱸ᱾ ᱤᱧ ᱫᱟᱹᱭ ᱟᱨ ᱤᱧ ᱛᱮᱧᱟᱝ ᱛᱟᱹᱠᱤᱱ ᱫᱚ ᱟᱹᱰᱤ ᱵᱷᱟᱹᱜᱤ ᱦᱚᱲ ᱠᱟᱱᱟ ᱠᱤᱱ᱾ ᱥᱟᱹᱨᱤ? ᱩᱱᱠᱤᱱ ᱫᱚ ᱤᱧᱟᱹᱜ ᱛᱤᱨᱮ ᱢᱮᱱᱟᱜ ᱠᱤᱱᱟ ᱯᱨᱟᱭ᱾ ᱟᱢᱟᱜ ᱛᱤᱨᱮ? ᱟᱫᱚ? ᱮᱱᱛᱮ ᱨᱮᱦᱚᱸ ᱵᱚᱨᱚ ᱜᱤᱧ ᱵᱩᱡᱷᱟᱹᱣᱮᱜᱼᱟ᱾ ᱚᱦᱚ, ᱟᱢ ᱫᱚ ᱟᱞᱚᱢ ᱵᱚᱨᱚᱜᱼᱟ ᱥᱮ᱾ ᱚᱸᱰᱮ ᱫᱚ ᱱᱤᱡᱮᱨ ᱚᱲᱟᱜ ᱞᱮᱠᱟ ᱜᱮ ᱵᱷᱟᱹᱵᱤ ᱢᱮ᱾ ᱯᱩᱨᱟᱹ ᱨᱟᱡᱟ ᱞᱮᱠᱟᱢ ᱛᱟᱦᱮᱱᱟ ᱯᱩᱨᱟᱹ᱾ ᱟᱢᱟᱜ ᱵᱷᱚᱨᱥᱟ ᱨᱮ ᱪᱟᱞᱟᱜ ᱠᱟᱱᱟ᱾ ᱤᱧᱟᱹᱜ ᱵᱷᱚᱨᱥᱟ ᱨᱮ ᱪᱟᱞᱟᱜ ᱢᱮᱥᱮ᱾ ᱪᱮᱫ ᱦᱚᱸ ᱴᱮᱱᱥᱚᱱ ᱜᱮ ᱵᱟᱢ ᱦᱟᱛᱟᱣᱟ᱾ ᱡᱟᱦᱟᱸ ᱞᱮᱠᱟ ᱠᱷᱟᱱ ᱨᱚᱠᱟᱭ ᱨᱩᱣᱟᱹᱲ ᱦᱤᱡᱩᱜᱼᱟ᱾ ᱦᱮᱸ᱾ ᱟᱪᱪᱷᱟ, ᱪᱚᱞ ᱞᱟᱝ᱾ ᱪᱚᱞᱚ᱾ ᱦᱟᱯᱮ᱾ ᱩᱥᱟᱹ ᱥᱟᱸᱜᱟᱛ᱾ ᱦᱮᱸ᱾ ᱵᱟᱯᱟ, ᱡᱩᱛᱟᱹ ᱯᱷᱤᱛᱟᱹ ᱠᱚ ᱛᱚᱯᱟᱜ ᱩᱛᱟᱹᱨᱮᱱ ᱛᱤᱧᱟ ᱟᱢ ᱧᱮᱞᱛᱮ᱾ ᱤᱧ ᱧᱮᱞᱛᱮ? ᱦᱳᱭ, ᱢᱟᱱᱮ ᱥᱟᱺᱜᱤᱧ ᱠᱷᱚᱱᱤᱧ ᱧᱮᱞ ᱧᱟᱢ ᱠᱮᱫ ᱢᱮᱭᱟ ᱥᱮ, ᱦᱮᱸ᱾ ᱟᱹᱰᱤ ᱠᱩᱥᱤᱧ ᱵᱩᱡᱷᱟᱹᱣ ᱠᱮᱫᱼᱟ᱾ ᱡᱩᱛᱟᱹ ᱞᱟᱹᱛᱷᱤᱭᱟᱹᱣ ᱜᱚᱫ ᱞᱮᱱ ᱛᱤᱧᱟ, ᱚᱱᱟ ᱜᱚᱦᱚᱲ ᱚᱪᱚᱜ ᱠᱟᱛᱮ ᱤᱧ ᱥᱟᱠᱨᱟᱛ ᱮᱱᱟ᱾ ᱟᱫᱚ ᱵᱩᱡᱷᱟᱹᱜ ᱠᱟᱱᱟ, ᱡᱤᱱᱛᱤ ᱢᱟ ᱛᱤᱥ ᱦᱚᱸ ᱵᱟᱢ ᱧᱮᱞ ᱟᱠᱟᱫᱤᱧ ᱞᱮᱠᱟ᱾ ᱵᱟᱝ, ᱧᱮᱞ ᱞᱮᱫ ᱢᱮᱭᱟ, ᱦᱟᱱᱮ ᱛᱤᱥ ᱫᱤᱱ ᱨᱮᱞᱟᱝ ᱧᱮᱯᱮᱞ ᱞᱮᱱᱟ, ᱛᱤᱥ ᱫᱤᱱ ᱨᱮᱢ ᱦᱮᱡ ᱞᱮᱱᱟ ᱟᱞᱮ ᱚᱲᱟᱜ᱾ ᱦᱮᱸ᱾ ᱤᱱᱟᱹ ᱛᱟᱭᱚᱢ ᱢᱟ ᱠᱟᱹᱢᱤ ᱠᱚᱦᱚᱸ ᱟᱛᱨᱟ ᱟᱛᱨᱟ ᱜᱮ ᱛᱟᱦᱮᱸ ᱠᱟᱱᱟ ᱡᱚᱛᱚ, ᱵᱩᱡᱷᱟᱹᱣ᱾ ᱱᱤᱭᱟᱹ ᱫᱷᱟᱣ ᱮᱢ ᱦᱮᱡ ᱟᱠᱟᱱᱟ, ᱟᱫᱚ ᱯᱩᱨᱩᱱ ᱧᱚᱜ ᱦᱩᱭᱩᱜᱼᱟ ᱚᱱᱟ ᱠᱚ ᱡᱟᱦᱟᱱᱟᱜ ᱠᱚᱜᱮ ᱦᱟᱸᱜ᱾ ᱱᱩᱜᱼᱩ ᱱᱩᱭ ᱫᱚ ᱚᱠᱚᱭ ᱠᱟᱱᱟᱭ? ᱵᱟᱹᱧ ᱴᱷᱤᱠᱟᱹᱭ ᱠᱟᱱᱟ᱾ ᱱᱩᱭ? ᱦᱮᱸ? ᱱᱩᱭᱤᱧ ᱞᱟᱹᱭᱟᱢᱟ ᱚᱠᱚᱭ ᱠᱟᱱᱟᱭ? ᱚ, ᱠᱟᱹᱢᱤ ᱵᱷᱟᱲᱟ ᱵᱟᱠᱷᱨᱟᱢ ᱟᱹᱜᱩ ᱠᱟᱫᱮᱭᱟ ᱵᱟ? ᱠᱟᱹᱢᱤ ᱵᱷᱟᱲᱟ ᱠᱚᱫᱚ ᱵᱟᱝᱟ᱾ ᱟᱫᱚ? ᱱᱩᱭ ᱫᱚ ᱫᱟᱫᱟ ᱦᱟᱭ ᱢᱮ᱾ ᱫᱟᱫᱟ? ᱦᱳᱭ᱾ ᱚᱠᱚᱭ ᱟᱡ ᱫᱚ? ᱢᱟᱱᱮ ᱟᱢ ᱫᱟᱫᱟ᱾ ᱦᱳᱭ, ᱦᱳᱭ᱾ ᱦᱮᱸ? ᱦᱳᱭ᱾ ᱟᱨ ᱟᱸᱡᱚᱢ ᱢᱮ᱾ ᱦᱟᱯᱮ, ᱤᱧ ᱫᱟᱫᱟ ᱢᱟ ᱩᱱᱤ ᱡᱮ ᱟᱢ ᱛᱮᱧᱟᱝ, ᱩᱱᱤ ᱢᱟ ᱛᱟᱢᱤᱞᱱᱟᱰᱩ ᱠᱟᱹᱢᱤ ᱪᱟᱞᱟᱣ᱾ ᱚ ᱦᱚᱸ, ᱩᱱᱤ ᱫᱚ ᱪᱟᱞᱟᱣ ᱟᱠᱟᱱ ᱜᱮᱭᱟ᱾ ᱦᱮᱸ᱾ ᱟᱨ ᱤᱧ ᱫᱚ ᱱᱮᱛᱟᱨ ᱫᱚ ᱟᱞᱚᱢ ᱥᱟᱸᱜᱟᱛᱟᱹᱧᱟ᱾ ᱟᱫᱚ? ᱟᱫᱚ ᱤᱧ ᱫᱚ ᱱᱮᱛᱟᱨ ᱫᱚ ᱦᱤᱞᱤᱭᱟᱹᱧ ᱢᱮ᱾ ᱦᱤᱞᱤᱭᱟᱹᱢᱟᱹᱧ ᱟᱢ, ᱦᱮᱸ, ᱫᱟᱫᱟᱭᱟ, ᱵᱮᱯᱟᱨ ᱪᱮᱫ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱱᱟᱹᱜ ᱫᱤᱱ ᱯᱚᱨᱮᱢ ᱦᱮᱡ ᱮᱱᱟ, ᱱᱟᱹᱭᱮᱢ ᱫᱟᱫᱟ ᱦᱚᱪᱚᱧ ᱠᱟᱱᱟ, ᱠᱟᱛᱷᱟ ᱪᱮᱫ? ᱟᱢ ᱢᱟ ᱡᱟᱛᱨᱟ ᱯᱟᱹᱴᱤᱢ ᱪᱟᱞᱟᱣᱟ ᱥᱮ? ᱟᱫᱚ ᱡᱟᱛᱨᱟ ᱯᱟᱹᱴᱤᱧ ᱪᱟᱞᱟᱣ ᱞᱮᱱ ᱛᱟᱦᱮᱸᱫ ᱜᱮᱭᱟ, ᱟᱫᱚ ᱚᱸᱰᱮᱧ ᱧᱟᱢ ᱠᱮᱫᱮ ᱛᱮᱧ ᱟᱹᱜᱩ ᱛᱚᱨᱟ ᱠᱮᱫᱮᱭᱟ᱾ ᱱᱩᱭ? ᱦᱳᱭ᱾ ᱱᱩᱭ ᱫᱟᱫᱟ? ᱟᱫᱚ ᱪᱮᱫ ᱫᱟᱫᱟᱭ ᱞᱮᱠᱟ ᱫᱚ ᱵᱟᱢ ᱧᱮᱞᱮ ᱠᱟᱱ ᱛᱮ? ᱵᱟᱝᱟ, ᱧᱮᱞ ᱫᱚᱧ ᱧᱮᱞᱮ ᱠᱟᱱᱟ, ᱟᱫᱚ ᱟᱹᱰᱤ ᱩᱰᱩᱣᱟᱹ ᱜᱤᱧ ᱵᱩᱡᱷᱟᱹᱣᱮᱫᱼᱟ᱾ ᱱᱩᱭ ᱪᱤᱠᱟᱹ ᱠᱟᱱᱟ? ᱫᱟᱫᱟ ᱟᱹᱧ ᱢᱮ᱾ ᱟᱫᱚ? ᱫᱟᱫᱟ, ᱤᱧ ᱵᱟᱝ ᱫᱟᱫᱟ ᱥᱟᱱᱟᱧ ᱠᱟᱱᱟ ᱱᱩᱭ, ᱟᱢ ᱤᱧ ᱫᱟᱫᱟᱣᱟᱹᱧ ᱢᱮ, ᱵᱩᱡᱷᱟᱹᱣ᱾ ᱟᱫᱚ ᱟᱢ ᱥᱟᱸᱜᱟᱛ ᱠᱩᱲᱤ ᱡᱩᱫᱤ ᱡᱟᱦᱟᱸ ᱛᱤᱥᱤᱧ ᱤᱫᱤ ᱢᱮᱭᱟ, ᱱᱩᱭ ᱤᱧᱮ ᱫᱟᱫᱟᱣᱟᱹᱧᱟᱭ ᱥᱮ ᱟᱢᱮ ᱦᱤᱞᱤᱭᱟᱢᱟᱭ? ᱚ ᱦᱳᱭ, ᱤᱧ ᱫᱚ ᱟᱢ ᱴᱷᱮᱡ ᱫᱚ ᱵᱟᱹᱧ ᱡᱟᱶᱟᱭᱚᱜ ᱠᱟᱱ ᱛᱟᱢ ᱜᱮᱭᱟ᱾ ᱡᱟᱶᱟᱭ ᱦᱩᱭ ᱟᱠᱟᱱᱟ, ᱚᱱᱟᱛᱮᱧ ᱢᱮᱛᱟᱢ ᱠᱟᱱᱟ ᱱᱩᱭ ᱫᱚ ᱫᱟᱫᱟ ᱦᱟᱭ ᱢᱮ᱾ ᱱᱩᱭ ᱴᱷᱮᱡ? ᱦᱚᱸ᱾ ᱡᱟᱶᱟᱭ ᱢᱟᱱᱮ ᱡᱟᱶᱟᱭ ᱠᱟᱱ ᱞᱮᱠᱟ ᱜᱮ᱾ ᱦᱚᱸ᱾ ᱟᱨ 2 ᱢᱟᱥ ᱠᱷᱟᱱ ᱜᱮ ᱦᱟᱸᱜ ᱞᱤᱧ ᱵᱟᱯᱞᱟᱜᱼᱟ᱾ ᱵᱟᱯᱞᱟ᱾ ᱱᱩᱭᱮᱢ ᱠᱩᱥᱤᱭᱟᱫᱮᱭᱟ? ᱦᱚᱸ᱾ ᱪᱤᱠᱟᱹ ᱠᱟᱱᱟ? ᱤᱧ ᱫᱚ ᱵᱮᱥ ᱵᱟᱹᱧ ᱧᱮᱞᱚᱜ ᱠᱟᱱ ᱛᱮ? ᱵᱟᱝᱟ, ᱵᱮᱥ ᱫᱚᱢ ᱧᱮᱞᱚᱜ ᱠᱟᱱᱟ, ᱟᱫᱚ ᱱᱚᱜᱼᱚᱭ ᱱᱚᱣᱟ ᱠᱚ ᱪᱤᱨᱟᱹ ᱜᱮᱛᱟᱭᱟ, ᱱᱚᱜᱼᱚᱭ ᱥᱩᱴ ᱠᱚ᱾ ᱱᱚᱣᱟ ᱫᱚ ᱱᱮᱛᱟᱨᱟᱜ ᱯᱷᱮᱥᱮᱱ ᱠᱟᱱᱟ᱾ ᱱᱚᱣᱟ ᱧᱮᱞ ᱛᱮᱜᱮ ᱠᱩᱥᱤ ᱠᱟᱹᱫᱟᱹᱧ᱾ ᱚᱱᱟ ᱪᱤᱨᱟᱹ ᱧᱮᱞ ᱛᱮᱜᱮ? ᱵᱟᱯᱟ, ᱪᱮᱫ ᱯᱷᱮᱥᱚᱱ, ᱢᱟᱱᱮ ᱱᱮᱛᱟᱨ ᱫᱚ ᱚᱱᱠᱟᱱᱟᱜ ᱜᱮᱠᱚ ᱦᱚᱨᱚᱜᱮᱜᱼᱟ᱾ ᱟᱫᱚ? ᱦᱮᱸ? ᱱᱮᱛᱟᱨ ᱫᱚ ᱚᱲᱮᱡ ᱚᱲᱮᱡᱟᱜ ᱜᱮᱠᱚ ᱦᱚᱨᱚᱜᱮᱜᱼᱟ᱾ ᱱᱚᱛᱮ ᱫᱚ ᱵᱮᱥ ᱜᱮ᱾ ᱵᱟᱝ, ᱱᱚᱛᱮ ᱫᱚ ᱵᱮᱥ ᱜᱮᱭᱟ, ᱠᱷᱟᱹᱞᱤ ᱱᱚᱛᱮ ᱫᱚ ᱵᱮᱥ ᱜᱮᱭᱟ᱾ ᱱᱤᱭᱟᱹ ᱵᱟᱨᱭᱟ ᱵᱟᱲᱮ ᱠᱷᱟᱱ ᱜᱮ ᱱᱩᱭ ᱵᱟᱨᱭᱟ ᱪᱤᱨᱟᱹ ᱛᱮᱜᱮ ᱯᱚᱴᱟ᱾ ᱟᱪᱪᱷᱟ, ᱟᱸᱡᱚᱢ ᱢᱮ᱾ ᱚᱱᱟ ᱡᱩᱫᱤᱢ ᱱᱚᱝᱠᱟᱱᱟᱜ ᱢᱟ ᱵᱟᱢ ᱦᱚᱨᱚᱜᱮᱜᱼᱟ, ᱚᱱᱟ ᱪᱤᱠᱟᱹ ᱟᱢ ᱫᱚ ᱵᱟᱹᱧ ᱠᱩᱥᱤᱭᱟᱜᱼᱟ? ᱚᱱᱟᱜᱮ ᱢᱟᱲᱟᱝ ᱨᱮ ᱡᱩᱫᱤᱢ ᱞᱟᱹᱭ ᱠᱮᱭᱟ, ᱤᱧ ᱫᱚ ᱪᱤᱨᱟᱹ ᱵᱟᱞᱟ ᱛᱤᱧ ᱫᱚᱨᱠᱟᱨ, ᱛᱚ ᱤᱧ ᱱᱚᱣᱟ ᱠᱚᱧ ᱜᱮᱨ, ᱡᱷᱚᱛᱚᱧ ᱪᱤᱨᱟᱹ ᱪᱟᱵᱟ ᱠᱮᱭᱟ ᱥᱮ ᱜᱮᱫ᱾ ᱵᱷᱟᱜᱽᱭᱚ ᱨᱮ ᱡᱟᱦᱟᱸ ᱛᱟᱦᱮᱸᱜᱼᱟ, ᱚᱱᱟ ᱢᱟ ᱦᱩᱭᱩᱜ ᱜᱮᱭᱟ᱾ ᱟᱫᱚ ᱪᱮᱫ? ᱤᱧ ᱥᱟᱞᱟᱜ ᱪᱤᱱᱦᱟᱹᱯ ᱨᱮᱱᱟᱜ ᱛᱟᱦᱮᱸᱜᱼᱟ, ᱪᱤᱱᱦᱟᱹᱯ ᱨᱮᱱᱟᱜ ᱧᱟᱯᱟᱢ ᱮᱱᱟ, ᱟᱫᱚ ᱡᱟ ᱦᱩᱭ ᱠᱟᱱᱟ, ᱦᱩᱭ ᱠᱟᱱᱟ᱾ ᱟᱹᱵᱤᱱ ᱫᱚ ᱨᱩᱣᱟᱹᱲ ᱡᱚᱝᱟᱜ ᱵᱤᱱ, ᱵᱟᱹᱧ ᱪᱟᱞᱟᱣ ᱦᱚᱪᱚ ᱟᱹᱵᱤᱱᱟ᱾ ᱵᱟᱝᱟ, ᱵᱟᱹᱞᱤᱧ ᱨᱩᱣᱟᱹᱲᱟ, ᱟᱹᱞᱤᱧ ᱞᱤᱧ ᱦᱮᱡ ᱟᱠᱟᱱᱟ, ᱢᱟᱱᱮ ᱞᱤᱧ ᱪᱟᱞᱟᱜ ᱜᱮᱭᱟ᱾ ᱦᱮᱸ? ᱪᱟᱞᱟᱜ ᱜᱮᱭᱟᱞᱮ᱾ ᱪᱟᱞᱟᱜ ᱜᱮᱭᱟ᱾ ᱱᱩᱭ ᱫᱚ ᱪᱮᱫᱟᱜ ᱮ ᱢᱟᱱᱟᱣᱮᱫ ᱞᱟᱝᱟ? ᱱᱩᱭ ᱫᱚ ᱚᱠᱚᱭ ᱠᱟᱱᱟᱭ? ᱚ ᱦᱚᱸ, ᱱᱩᱭ ᱫᱚ ᱚᱱᱟ ᱚᱲᱟᱜ ᱨᱤᱱᱤᱡ ᱠᱟᱱᱟᱭ᱾ ᱟᱨ ᱱᱩᱭᱟᱜ ᱠᱟᱛᱷᱟ ᱠᱚᱫᱚ ᱪᱷᱟᱰᱚ ᱠᱟᱛᱮ ᱤᱧ ᱜᱮ ᱢᱟᱹᱞᱤᱠ ᱫᱚ, ᱤᱧ ᱜᱮ᱾ ᱚᱠᱚᱭ ᱫᱚ ᱪᱤᱞᱤ? ᱱᱩᱭ ᱠᱚᱫᱚ ᱢᱟᱹᱞᱤᱠ ᱫᱚᱭ ᱵᱟᱝ ᱠᱟᱱᱟ᱾ ᱤᱧ ᱛᱮᱧᱟᱝ ᱢᱮᱱᱟᱭ ᱯᱟᱨᱟ, ᱩᱱᱤ ᱵᱟᱦᱨᱮ ᱫᱤᱥᱚᱢᱮ ᱪᱟᱞᱟᱣ ᱠᱟᱱᱟ᱾ ᱟᱨ ᱚᱲᱟᱜ ᱨᱮ ᱤᱧ ᱫᱚᱭ ᱢᱮᱱᱟᱭᱟ᱾ ᱟᱫᱚ ᱪᱮᱫ ᱛᱚᱵᱮ ᱱᱩᱭᱟᱜ ᱠᱟᱛᱷᱟ ᱵᱟᱞᱟᱝ ᱟᱸᱡᱚᱢᱟ? ᱪᱚᱞ ᱞᱟᱝ᱾ ᱱᱩᱭᱟᱜ ᱠᱟᱛᱷᱟ ᱠᱚᱫᱚ ᱵᱟᱞᱟᱝ ᱟᱸᱡᱚᱢᱟ᱾ ᱵᱟᱝᱟ, ᱟᱞᱚᱵᱤᱱ ᱪᱟᱞᱟᱜ᱾ ᱵᱟᱝᱟ, ᱟᱢ ᱫᱚ ᱵᱟᱯᱟ᱾ ᱮ ᱱᱟ, ᱩᱥᱟ ᱵᱤᱴᱤ, ᱱᱟ, ᱩᱱᱟᱹᱜ ᱫᱤᱱ ᱯᱚᱨᱮ ᱢᱟᱥᱮ ᱢᱟᱥᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱫᱮᱞᱟ, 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 ᱦᱤᱡᱩᱜ ᱵᱤᱱ, ᱫᱮᱞᱟ ᱱᱚᱛᱮ᱾ ᱫᱮᱞᱟ, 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 ᱫᱩᱲᱩᱵ ᱵᱤᱱ, ᱫᱮᱞᱟ᱾ ᱦᱟᱯᱮ, ᱦᱟᱯᱮ, ᱟᱞᱚᱵᱤᱱ ᱫᱩᱲᱩᱵᱟ᱾ ᱦᱟᱯᱮ, ᱟᱞᱚᱵᱤᱱ ᱫᱩᱲᱩᱵᱟ᱾ ᱪᱮᱫ ᱵᱤᱱ ᱫᱩᱲᱩᱵ ᱜᱚᱫᱚᱜ ᱠᱟᱱᱟ? ᱱᱚᱣᱟ ᱯᱟᱨᱠᱚᱢ ᱦᱤᱞᱤ ᱟᱢ ᱦᱚᱸᱢ ᱵᱤᱞᱟᱜ ᱠᱤᱱᱟ, ᱫᱩᱲᱩᱵ ᱩᱛᱟᱹᱨᱚᱜ ᱠᱟᱱᱟ ᱠᱤᱱ᱾ ᱟᱫᱚ ᱵᱟᱹᱞᱤᱧ ᱫᱩᱲᱩᱵᱟ ᱛᱚᱵᱮ᱾ ᱤᱧ ᱢᱟᱲᱟᱝ ᱵᱟᱹᱧ ᱵᱩᱡᱷᱟᱹᱣ ᱠᱟᱜᱼᱟ, ᱠᱷᱟᱹᱞᱤ ᱫᱩᱲᱩᱵ ᱜᱚᱫᱚᱜ ᱠᱟᱱᱟ ᱵᱤᱱ᱾ ᱚ ᱦᱚᱸ, ᱱᱚᱰᱮ ᱯᱟᱨᱠᱚᱢ ᱠᱚ ᱵᱤᱞ ᱟᱠᱟᱫ ᱞᱤᱧᱟ, ᱫᱩᱲᱩᱵ ᱦᱚᱪᱚ ᱟᱹᱞᱤᱧ ᱢᱮ᱾ ᱦᱚᱸ, ᱢᱟ ᱫᱩᱲᱩᱵ ᱞᱮᱱ, ᱫᱩᱲᱩᱵ ᱞᱮᱱ ᱵᱤᱱ᱾ ᱫᱩᱲᱩᱵ ᱞᱟᱹᱜᱤᱫ ᱠᱚ ᱵᱤᱞ ᱟᱠᱟᱫ ᱞᱤᱧᱟ ᱥᱮ? ᱦᱳᱭ, ᱫᱩᱲᱩᱵ ᱢᱮ᱾ ᱤᱭᱟᱹ, ᱤᱧ ᱢᱟᱲᱟᱝ ᱞᱟᱹᱭᱟᱹᱧ ᱵᱤᱱ᱾ ᱪᱮᱫ ᱟᱨᱦᱚᱸ ᱞᱤᱧ ᱞᱟᱹᱭᱟᱢᱟ? ᱪᱤᱨᱟᱹ ᱥᱩᱴ ᱵᱟᱞᱟ ᱪᱮᱫᱟᱜ ᱮ ᱦᱮᱡ ᱮᱱᱟᱭ ᱟᱵᱚ ᱚᱲᱟᱜ? ᱢᱟ ᱞᱟᱹᱭᱟ᱾ ᱮᱱᱟᱝ ᱤᱧ ᱞᱟᱹᱭᱟᱫ ᱢᱮ ᱫᱚ, ᱱᱩᱭ ᱫᱚ ᱫᱟᱫᱟ ᱦᱟᱭ ᱢᱮ᱾ ᱫᱟᱫᱟ ᱢᱟᱧ ᱫᱟᱫᱟᱭᱟ, ᱟᱫᱚ ᱚᱠᱟ ᱥᱮᱱ ᱛᱤᱧ ᱫᱟᱫᱟᱭᱟ? ᱚᱠᱚᱭ ᱯᱟᱥᱴᱟ ᱛᱮ? ᱤᱧ ᱯᱟᱥᱴᱟ ᱛᱮ᱾ ᱟᱢ ᱯᱟᱥᱴᱟ ᱛᱮᱫᱚ ᱥᱟᱸᱜᱟᱛ ᱫᱚ᱾ ᱟᱫᱚ ᱤᱧᱮᱢ ᱥᱟᱸᱜᱟᱛᱤᱧ ᱠᱟᱱ ᱛᱟᱦᱮᱸᱫ ᱚᱲᱟᱜ ᱩᱱᱫᱤᱱ᱾ ᱦᱮᱸ᱾ ᱱᱤᱛᱚᱜ ᱫᱚ ᱦᱤᱞᱤᱭᱟᱹᱧ ᱢᱮ᱾ ᱟᱫᱚ ᱱᱩᱭ ᱤᱧᱮ ᱫᱟᱫᱟᱣᱟᱹᱧᱟᱭ ᱪᱮ, ᱚᱱᱟ ᱵᱟᱹᱧ ᱵᱩᱡᱷᱟᱹᱣ ᱫᱟᱲᱮᱭᱟᱜ ᱚᱱᱠᱟ ᱫᱚ ᱵᱟᱭ ᱦᱩᱭᱩᱜᱼᱟ᱾ ᱟᱢᱮ ᱫᱟᱫᱟ ᱦᱟᱢ ᱠᱷᱟᱱ ᱟᱨ ᱤᱧ ᱫᱚ ᱪᱤᱠᱟᱛᱮᱢ ᱦᱤᱞᱤᱭᱟᱹᱧᱟ ᱟᱫᱚ? ᱦᱤᱞᱤ, ᱟᱢ ᱜᱮ ᱢᱟᱥᱮ ᱞᱟᱹᱭ ᱢᱮ, ᱪᱮᱫ ᱪᱤᱠᱟᱹᱜ ᱠᱟᱱᱟ ᱱᱚᱣᱟ? ᱦᱟᱯᱮ ᱛᱷᱤᱨᱚᱜ ᱯᱮ, ᱪᱮᱫ ᱯᱮ ᱦᱩᱨᱤ ᱠᱟᱜᱼᱟ ᱢᱟᱥᱮ? ᱮᱱᱟ, ᱮᱱᱟ ᱫᱟᱜ ᱦᱚᱸ ᱧᱩᱨ ᱠᱮᱜᱼᱟ᱾ ᱫᱮᱞᱟ ᱥᱮ ᱫᱮᱞᱟ, ᱱᱟᱛᱮᱧ ᱢᱟ ᱨᱟᱠᱟᱵ ᱟᱯᱮ ᱠᱟᱱᱟ, ᱫᱮᱞᱟ, ᱫᱮᱞᱟ, ᱯᱟᱨᱠᱚᱢ᱾ ᱳᱭ, ᱳᱭ, ᱪᱚᱞᱚ ᱥᱮ, ᱨᱟᱠᱟᱵ ᱢᱮ, ᱨᱟᱠᱟᱵ ᱢᱮ᱾ ᱫᱮᱞᱟ, ᱫᱮᱞᱟ, ᱚᱱᱛᱮ ᱥᱟᱵ ᱢᱮ᱾ ᱟᱢ ᱫᱚ ᱪᱮᱫ ᱚᱱᱠᱟᱢ ᱩᱭᱩᱝ ᱵᱟᱲᱟᱭᱟ? ᱵᱟᱢ ᱦᱤᱡᱩᱜᱼᱟ ᱵᱟ? ᱟᱫᱚ ᱟᱯᱮ ᱜᱮᱯᱮ ᱵᱚᱞᱚ ᱪᱟᱞᱟᱣᱮᱱᱟ, ᱤᱧ ᱢᱟ ᱵᱟᱯᱮ ᱦᱚᱦᱚᱣᱟᱹᱧ ᱠᱟᱱ ᱫᱚ᱾ ᱦᱤᱡᱩᱜ ᱢᱮ, ᱫᱮᱞᱟ, ᱞᱚᱜᱚᱱ᱾ ᱵᱚᱞᱚ ᱪᱟᱵᱟᱭᱮᱱᱟ ᱦᱟᱸᱜ᱾ ᱦᱚᱦᱚᱣᱟᱹᱧ ᱟᱯᱮ ᱥᱮ, ᱤᱧ ᱫᱚ ᱚᱲᱟᱜ ᱨᱤᱱᱤᱡ ᱫᱚ ᱪᱤᱞᱤ ᱦᱚᱸ ᱵᱟᱝ ᱠᱟᱹᱱᱟᱹᱧ᱾ ᱫᱮᱞᱟ ᱥᱮ, ᱟᱞᱚᱢ ᱨᱟᱹᱜᱤᱜᱼᱟ᱾ ᱪᱮᱫ ᱚᱱᱠᱟᱢ ᱦᱩᱨᱤ ᱠᱟᱜᱼᱟ? ᱯᱮᱲᱟ ᱦᱚᱲ ᱠᱚ ᱦᱮᱡ ᱟᱠᱟᱱᱟ ᱥᱮ? ᱯᱮᱲᱟ ᱦᱚᱲ ᱫᱚ ᱩᱱᱤ ᱥᱟᱸᱜᱟᱛᱤᱧ ᱠᱩᱲᱤ ᱫᱚ ᱯᱮᱲᱟ ᱦᱚᱲ, ᱱᱩᱜᱼᱩ ᱱᱩᱭ ᱡᱮ ᱪᱟᱢᱴᱟ ᱪᱟᱢᱴᱟᱭ ᱨᱚᱜᱟ ᱨᱚᱜᱟᱭᱤᱡ ᱫᱚ ᱪᱤᱞᱤ ᱯᱮᱲᱟ ᱦᱚᱲ ᱠᱟᱱᱟ? ᱩᱱᱤ ᱦᱚᱸ ᱯᱮᱲᱟ ᱦᱚᱲ ᱜᱮ, ᱥᱚᱱᱢᱟᱱ ᱟᱠᱚᱣᱟ ᱠᱚ ᱥᱮ᱾ ᱥᱚᱱᱢᱟᱱ? ᱛᱷᱤᱨ ᱠᱚᱜ ᱢᱮ᱾ ᱥᱚᱱᱢᱟᱱ ᱫᱟᱫᱟ ᱵᱟᱹᱱᱩᱜ ᱮᱛᱮ, ᱱᱩᱭ ᱫᱚᱧ ᱛᱷᱟᱯᱟ ᱩᱛᱟᱹᱨ ᱠᱮᱭᱟ ᱵᱟᱠᱷᱟᱡ᱾ ᱛᱷᱟᱯᱟ? ᱟᱢ ᱫᱚ ᱯᱮᱲᱟ ᱦᱚᱲ ᱠᱚ ᱥᱟᱞᱟᱜ ᱠᱷᱟᱹᱯᱟᱹᱨᱤ ᱥᱟᱱᱟᱭᱮᱫ ᱢᱮᱭᱟ ᱥᱮ ᱪᱮᱫ? ᱠᱷᱟᱹᱯᱟᱹᱨᱤ ᱫᱚ ᱵᱟᱝᱟ, ᱩᱱᱤ ᱮᱴᱟᱜ ᱜᱤᱧ ᱧᱮᱞᱮ ᱠᱟᱱᱟ᱾ ᱮᱴᱟᱜ ᱜᱮ? ᱪᱚᱞᱚ, ᱜᱚᱲᱟ ᱢᱟᱧ, ᱩᱱᱠᱤᱱ ᱫᱟᱜ ᱠᱚᱧ ᱚᱰᱚᱠ ᱟᱹᱠᱤᱱᱟ, ᱪᱚᱞᱚ, ᱵᱟᱠᱷᱟᱱ ᱵᱟᱹᱧ ᱜᱚᱲᱟ ᱢᱟ ᱦᱟᱸᱜ ᱟᱢ᱾ ᱤᱧ ᱫᱚ ᱦᱚᱲ ᱫᱚ ᱵᱟᱝ ᱠᱟᱹᱱᱟᱹᱧ᱾ ᱦᱚᱲ ᱫᱚᱢ ᱦᱚᱲ ᱠᱟᱱ ᱜᱮᱭᱟ, ᱪᱚᱞᱚ ᱟᱫᱚ ᱩᱱᱠᱤᱱ ᱥᱟᱞᱟᱜ ᱮᱢ ᱫᱩᱲᱩᱵ ᱢᱮᱥᱟᱜᱼᱟ ᱥᱮ? ᱩᱱᱤ ᱥᱩᱨ ᱨᱮᱫᱚ ᱵᱟᱹᱧ ᱫᱩᱲᱩᱵᱼᱟ, ᱩᱱᱤ ᱫᱚ ᱚᱛ ᱨᱤᱧ ᱫᱩᱲᱩᱵ ᱮᱭᱟ, ᱢᱟᱱᱮ ᱜᱟᱸᱰᱚ ᱛᱟᱱᱟᱜ ᱨᱮ ᱵᱟᱠᱷᱟᱡ᱾ ᱜᱟᱸᱰᱚ ᱛᱟᱱᱟᱜ ᱨᱮ? ᱤᱧ ᱫᱚ ᱥᱟᱸᱜᱟᱛ ᱠᱩᱲᱤ ᱥᱩᱨ ᱨᱤᱧ ᱫᱩᱲᱩᱵᱼᱟ᱾ ᱚᱱᱠᱟ ᱫᱚ ᱵᱟᱠᱚ ᱞᱟᱹᱭᱟ, ᱟᱹᱠᱤᱱ ᱢᱤᱫ ᱛᱮᱠᱤᱱ ᱦᱮᱡ ᱟᱠᱟᱱ ᱫᱚ, ᱟᱫᱚ ᱢᱤᱫ ᱛᱮᱜᱤᱧ ᱫᱩᱲᱩᱵ ᱟᱠᱟᱫ ᱠᱤᱱ ᱫᱚ᱾ ᱛᱚᱵᱮ ᱤᱧ ᱚᱛ ᱨᱤᱧ ᱫᱩᱲᱩᱵᱼᱟ᱾ ᱟᱢ ᱫᱚ ᱜᱟᱸᱰᱚ ᱛᱟᱱᱟᱜ ᱟᱹᱜᱩ ᱡᱚᱝᱟᱜ ᱛᱮ ᱫᱩᱲᱩᱵ ᱢᱮᱥᱮ ᱚᱛ ᱨᱮ᱾ ᱤᱧ ᱞᱟᱛᱟᱨ ᱨᱮ, ᱟᱹᱠᱤᱱ ᱫᱚ ᱪᱮᱛᱟᱱ ᱨᱮᱠᱤᱱ ᱛᱟᱦᱮᱱᱟ᱾ ᱛᱟᱦᱮᱸ ᱦᱚᱪᱚ ᱟᱹᱠᱤᱱ ᱢᱮ, ᱟᱢ ᱪᱚᱞᱚ ᱥᱮ ᱪᱚᱞᱚ᱾ ᱴᱷᱮᱞᱟᱣ ᱵᱷᱤᱸᱫᱟᱹᱲ ᱜᱚᱫ ᱠᱟᱹᱠᱤᱱᱟᱹᱧ ᱦᱟᱸᱜ᱾ ᱚᱠᱟᱨᱮᱢ ᱫᱩᱲᱩᱵ ᱮᱱᱟ? ᱦᱮᱸ? ᱚᱠᱟᱨᱮᱢ ᱫᱩᱲᱩᱵ ᱮᱱᱟ? ᱟᱞᱮᱭᱟᱜ ᱯᱟᱨᱠᱚᱢ ᱨᱤᱧ ᱫᱩᱲᱩᱵ ᱮᱱᱟ᱾ ᱟᱯᱮᱭᱟᱜ ᱯᱟᱨᱠᱚᱢ ᱨᱮ? ᱟᱫᱚ ᱱᱚᱰᱮ ᱟᱹᱞᱤᱧ ᱞᱤᱧ ᱫᱩᱲᱩᱵ ᱟᱠᱟᱱ ᱫᱚ᱾ ᱟᱫᱚ ᱤᱧ ᱦᱚᱧ ᱫᱩᱲᱩᱵ ᱮᱱᱟ, ᱪᱤᱠᱟᱹᱭᱮᱱᱟ? ᱦᱮᱲᱚᱜ ᱠᱟᱱᱟ ᱵᱤᱱ ᱪᱮᱫ ᱪᱮᱫ? ᱟᱢ ᱫᱚ ᱡᱟᱦᱟᱱᱟᱜ ᱟᱹᱜᱩ ᱡᱚᱝᱟᱜ ᱛᱮ ᱫᱩᱲᱩᱵ ᱢᱮ᱾ ᱞᱚᱜᱚᱱ ᱩᱴᱷᱟᱹᱣ ᱢᱮ ᱛᱟᱢ᱾ ᱵᱮᱨᱮᱫ ᱮᱱ᱾ ᱵᱮᱨᱮᱫ ᱢᱮ ᱞᱚᱜᱚᱱ᱾ ᱱᱚᱰᱮ ᱟᱹᱞᱤᱧ ᱞᱤᱧ ᱫᱩᱲᱩᱵ ᱟᱠᱟᱱᱟ, ᱟᱹᱰᱤ ᱡᱳᱨ ᱜᱚᱫᱚᱜ ᱠᱟᱱᱟ᱾ ᱱᱚᱛᱮ ᱧᱮᱞᱚᱜ ᱢᱮ᱾ ᱢᱟᱲᱟᱝ ᱠᱷᱚᱱ ᱞᱟᱹᱭ ᱱᱚᱝᱠᱟ ᱪᱟᱞᱟᱜ᱾ ᱵᱚᱭᱦᱟ, ᱱᱚᱣᱟ ᱫᱚ ᱟᱞᱮᱭᱟᱜ ᱯᱟᱨᱠᱚᱢ, ᱟᱢ ᱱᱚᱛᱮ ᱨᱮ ᱫᱩᱲᱩᱵ ᱢᱮᱥᱮ ᱚᱛ ᱨᱮ᱾ ᱪᱮᱫᱟᱜ? ᱟᱹᱞᱤᱧ ᱫᱚᱞᱤᱧ ᱯᱮᱲᱟ ᱠᱟᱱ ᱫᱚ, ᱟᱨᱦᱚᱸ ᱚᱛ ᱨᱮᱞᱤᱧ ᱫᱩᱲᱩᱵᱟ? ᱪᱮᱫᱟᱜ ᱛᱚᱵᱮ ᱯᱟᱨᱠᱚᱢ ᱫᱚᱯᱮ ᱵᱤᱞᱟᱜ ᱞᱤᱧᱟ? ᱵᱩᱡᱷᱟᱹᱣ ᱢᱮᱠᱷᱟᱱ ᱟᱫᱚ ᱤᱧ ᱫᱚ ᱪᱮᱫ ᱤᱧ ᱪᱤᱠᱟᱹ? ᱟᱞᱚᱢ ᱨᱩᱣᱟᱹᱲᱟ, ᱤᱧ ᱵᱩᱡᱷᱟᱹᱣᱟᱭ ᱠᱟᱱᱟ ᱱᱟᱜ᱾ ᱤᱧ ᱫᱚ ᱪᱮᱫ? ᱡᱟᱦᱟᱱᱟᱜ ᱜᱟᱸᱰᱚ ᱠᱚ ᱟᱹᱜᱩ ᱡᱚᱝᱟᱜ ᱛᱮ ᱫᱩᱲᱩᱵ ᱢᱮ ᱚᱛ ᱨᱮ᱾ ᱜᱟᱸᱰᱚ ᱨᱤᱧ ᱫᱩᱲᱩᱵᱼᱟ᱾ ᱨᱚᱲᱟᱜ ᱦᱚᱸ ᱵᱟᱭ ᱵᱩᱡᱷᱟᱹᱣ ᱜᱮᱭᱟ᱾ ᱮᱭᱟ, ᱟᱢᱟᱜ ᱦᱤᱡᱩᱜ ᱥᱚᱢᱚᱭ ᱢᱟᱢ ᱞᱟᱹᱭᱟᱫ ᱞᱤᱧᱟ, ᱟᱢ ᱫᱟᱫᱟ, ᱟᱢ ᱦᱤᱞᱤᱭᱟᱜ ᱠᱟᱛᱷᱟ᱾ ᱦᱳᱭ, ᱩᱱᱠᱤᱱᱟᱜ ᱠᱟᱛᱷᱟ ᱢᱟᱧ ᱞᱟᱹᱭᱟᱫ ᱢᱮᱜᱮᱭᱟ᱾ ᱟᱫᱚ ᱱᱩᱭᱟᱜ ᱠᱟᱛᱷᱟ ᱢᱟ ᱵᱟᱹᱧ ᱞᱟᱹᱭᱟᱫ ᱢᱮ ᱛᱟᱦᱮᱸ ᱮᱱᱟᱱ ᱢᱟ᱾ ᱟᱫᱚ ᱱᱩᱭ ᱪᱮᱫ ᱮᱢ ᱢᱮᱛᱟᱭᱟ? ᱤᱧ ᱫᱚ ᱚᱠᱟ ᱞᱮᱠᱟ ᱛᱮᱨᱮᱧ ᱵᱩᱡᱷᱟᱹᱣᱟ, ᱚᱲᱟᱜ ᱜᱤᱧ ᱩᱭᱦᱟᱹᱨᱮᱜᱼᱟ᱾ ᱵᱟᱝ, ᱟᱞᱚᱢ ᱩᱭᱦᱟᱹᱨᱟ ᱟᱯᱮ ᱚᱲᱟᱜ ᱠᱚᱫᱚ ᱟᱨ ᱟᱞᱚᱢ ᱨᱩᱣᱟᱹᱲᱟ᱾ ᱤᱧ ᱦᱟᱸᱜ ᱱᱩᱭᱟᱜ ᱠᱟᱛᱷᱟ ᱫᱚᱧ ᱵᱩᱡᱷᱟᱹᱣᱟ᱾ ᱮᱱᱟ ᱪᱮᱫ ᱫᱤᱱ ᱥᱟᱨᱟ ᱠᱚᱯᱮ ᱦᱩᱨᱤ ᱪᱟᱵᱟ ᱠᱟᱜ ᱯᱮ ᱫᱚᱯᱮ ᱠᱷᱟᱹᱯᱟᱹᱨᱤᱜ ᱠᱟᱱᱟ, ᱦᱮᱸ? ᱪᱮᱫ ᱞᱮ ᱦᱩᱨᱤ ᱠᱟᱜᱼᱟ? ᱫᱩᱲᱩᱵ ᱜᱮ ᱵᱟᱹᱠᱤᱱ ᱫᱩᱲᱩᱵ ᱦᱚᱪᱚᱣᱟᱹᱧ ᱠᱟᱱᱟ᱾ ᱧᱮᱞ ᱢᱮᱥᱮ ᱫᱟᱹᱭ, ᱪᱤᱠᱟᱹ ᱵᱟᱲᱟᱭ ᱠᱟᱱ ᱪᱚ, ᱜᱟᱭᱟᱞ ᱜᱩᱭᱩᱞ ᱵᱟᱲᱟᱭ ᱠᱟᱱᱟ ᱱᱚᱰᱮ᱾ ᱫᱩᱲᱩᱵ ᱦᱚᱸ ᱵᱟᱭ ᱟᱢ ᱫᱚ ᱯᱮᱲᱟ ᱦᱚᱲᱮᱢ ᱫᱩᱲᱩᱵ ᱦᱚᱪᱚ ᱟᱠᱚᱣᱟ ᱥᱮ ᱟᱢ ᱜᱮᱢ ᱫᱩᱲᱩᱵᱼᱟ, ᱦᱮᱸ? ᱤᱧ ᱫᱚ ᱜᱟᱸᱰᱚ ᱚᱠᱟᱨᱮ? ᱟᱹᱜᱩ ᱠᱟᱛᱮ ᱫᱩᱲᱩᱵ ᱢᱮ᱾ ᱜᱟᱸᱰᱚ ᱨᱮ? ᱦᱳᱭ, ᱮᱱᱟᱝ ᱤᱧ ᱞᱟᱹᱭᱟᱫ ᱢᱮ ᱫᱚ ᱜᱟᱸᱰᱚ ᱟᱹᱜᱩ ᱠᱟᱛᱮ ᱫᱩᱲᱩᱵ ᱢᱮ᱾ ᱟᱹᱞᱤᱧ ᱦᱚᱸ ᱚᱱᱟ ᱜᱮᱞᱤᱧ ᱢᱮᱛᱟᱭ ᱠᱟᱱ ᱫᱚ, ᱵᱟᱭ ᱵᱩᱡᱷᱟᱹᱣ ᱫᱟᱲᱮᱭᱟᱜ ᱠᱟᱱᱟ᱾ ᱦᱚᱸ, ᱢᱟ ᱡᱟᱦᱟᱸ ᱨᱮᱜᱮᱧ ᱫᱩᱲᱩᱵ ᱠᱚᱜ ᱠᱟᱱᱟ᱾ ᱫᱮ᱾ ᱫᱮ, ᱟᱢ ᱦᱚᱸ ᱫᱮ᱾ ᱜᱚᱰᱟᱢ ᱥᱮ ᱵᱟᱝᱟ? ᱚᱠᱟᱨᱤᱧ ᱜᱚᱰᱟ? ᱱᱚᱰᱮ᱾ ᱤᱧ ᱵᱚᱫᱚᱞ ᱛᱮᱢᱟ ᱩᱱᱤᱢ ᱜᱚᱰ ᱦᱚᱪᱚ ᱠᱮᱫᱮ, ᱚᱱᱟ ᱪᱤᱨᱮ ᱥᱩᱴ ᱵᱟᱞᱟ᱾ ᱩᱱᱤ ᱫᱚ ᱯᱮᱲᱟ ᱦᱚᱲ ᱠᱟᱱ ᱫᱚᱭ, ᱟᱢ ᱫᱚ ᱚᱲᱟᱜ ᱦᱚᱲ ᱠᱟᱱ ᱫᱚᱢ, ᱟᱫᱚ ᱛᱟᱭᱚᱢ ᱛᱤᱧ ᱜᱚᱰᱟᱢᱟ ᱥᱮ᱾ ᱫᱮ᱾ ᱡᱚᱛᱚᱱᱟᱜ ᱜᱮ ᱴᱷᱤᱠ ᱤᱧ ᱵᱩᱡᱷᱟᱹᱣ ᱠᱮᱜᱼᱟ᱾ ᱦᱮᱸ᱾ ᱥᱟᱸᱜᱟᱛ ᱠᱚᱲᱟ ᱜᱮ ᱠᱷᱩᱵ ᱵᱮᱥ ᱮᱢ ᱵᱩᱡᱷᱟᱹᱣ ᱠᱮᱜᱼᱟ᱾ ᱱᱚᱣᱟ ᱫᱚ ᱵᱟᱹᱧ ᱮᱢᱚᱜᱼᱟ, ᱱᱚᱣᱟ ᱛᱮᱫᱚ ᱤᱧᱤᱧ ᱟᱹᱨᱩᱵᱚᱜᱼᱟ᱾ ᱟᱢᱮᱢ ᱟᱹᱨᱩᱵᱟ? ᱤᱧᱤᱧ ᱟᱹᱨᱩᱵᱚᱜᱼᱟ ᱟᱫᱚ ᱱᱚᱣᱟ᱾ ᱟᱹᱞᱤᱧ ᱫᱚ ᱟᱹᱨᱩᱵ ᱦᱚᱪᱚᱣᱟᱞᱤᱧ ᱢᱮ᱾ ᱮᱱᱟ ᱢᱟ᱾ ᱪᱤᱞᱤ ᱦᱚᱲ ᱱᱩᱭ ᱫᱚ ᱢᱟᱥᱮ ᱫᱟᱜ ᱠᱚ ᱚᱸᱰᱮ ᱫᱩᱞ ᱜᱤᱰᱤ ᱠᱟᱛᱮ ᱞᱚᱴᱟ ᱠᱚ ᱟᱹᱛᱠᱤᱨ ᱤᱫᱤ ᱠᱮᱜᱼᱟ᱾ ᱤᱧ ᱫᱚ ᱟᱫᱚ ᱪᱮᱫ ᱛᱤᱧ ᱟᱹᱨᱩᱵᱚᱜᱼᱟ? ᱪᱮᱫ ᱛᱮᱢ ᱟᱹᱨᱩᱵᱚᱜᱼᱟ? ᱩᱱᱤᱭᱟᱜ ᱠᱟᱛᱷᱟ ᱠᱚᱫᱚ ᱪᱷᱟᱰᱚ ᱠᱟᱜ ᱢᱮ, ᱤᱫᱤ ᱠᱷᱟᱱᱮ ᱤᱫᱤ ᱦᱟᱛᱟᱨᱚᱜ ᱜᱮ᱾ ᱫᱮᱞᱟᱢ ᱵᱟᱹᱞᱴᱤ ᱨᱮ ᱫᱟᱜ ᱢᱮᱱᱟᱜᱼᱟ, ᱚᱱᱟ ᱛᱮᱜᱮ ᱟᱹᱨᱩᱵᱚᱜ ᱢᱮ᱾ ᱩᱱᱤ ᱫᱚ ᱚᱱᱠᱟᱱ ᱜᱮ, ᱵᱟᱞᱟᱝ ᱵᱩᱡᱷᱟᱹᱣ ᱫᱟᱲᱮᱭᱟᱭᱟ᱾ ᱪᱚᱞᱚ᱾ ᱭᱟ, ᱟᱨᱦᱚᱸ ᱵᱟᱹᱞᱴᱤ ᱨᱮᱠᱤᱱ ᱟᱹᱨᱩᱵᱚᱜᱼᱟ᱾ ᱵᱟ, ᱱᱚᱣᱟ ᱢᱟᱧ ᱜᱮᱸᱰᱟᱣ ᱠᱮᱫ ᱠᱤᱱᱟ᱾ ᱵᱟᱹᱞᱴᱤ ᱫᱟᱜ ᱦᱚᱸᱧ ᱫᱩᱞ ᱜᱤᱰᱤ ᱠᱟᱜᱼᱟ᱾ ᱚᱠᱟ ᱞᱮᱠᱟ ᱠᱤᱱ ᱢᱚᱱᱮ ᱠᱟᱹᱫᱤᱧᱟ? ᱤᱭᱟᱹ, ᱚᱱᱛᱮ ᱨᱮ ᱫᱟᱹᱛᱟᱹᱱᱤᱜ ᱠᱟᱱᱟ ᱛᱚ᱾ ᱴᱷᱤᱠ᱾ ᱦᱳᱭ, ᱢᱟ ᱮᱢᱟᱭ ᱠᱟᱹᱱᱟᱹᱧ᱾ ᱱᱚᱜᱼᱚᱭ ᱢᱟᱹᱞᱤᱠ ᱠᱚ ᱯᱷᱳᱱ ᱟᱠᱟᱫ ᱢᱮᱭᱟ, ᱨᱚᱯᱚᱲ ᱧᱚᱜᱚᱜ ᱢᱮ᱾ ᱚᱠᱚᱭ, ᱡᱟᱛᱨᱟ ᱢᱟᱹᱞᱤᱠ? ᱦᱳᱭ᱾ ᱦᱮᱞᱳ᱾ ᱦᱚᱸ ᱫᱟᱫᱟ, ᱡᱚᱦᱟᱨ ᱜᱮ, ᱡᱚᱦᱟᱨ᱾ ᱦᱳᱭ, ᱦᱳᱭ, ᱱᱚᱱᱛᱮ ᱨᱮ ᱢᱮᱱᱟᱜ ᱟᱠᱟᱫ ᱞᱤᱧᱟ᱾ ᱚ ᱦᱚᱸ, ᱦᱳᱭ, ᱪᱟᱞᱟᱜ ᱫᱚ ᱟᱨ ᱛᱚᱵᱮ 15 ᱫᱤᱱ ᱜᱟᱱ, ᱦᱳᱭ᱾ ᱱᱟᱣᱟ ᱦᱚᱲ ᱫᱚᱨᱠᱟᱨ ᱟᱠᱚ ᱠᱟᱱᱟ ᱯᱮ ᱵᱟᱝ? ᱡᱟᱛᱨᱟ ᱞᱟᱹᱜᱤᱫ ᱛᱚ? ᱟᱪᱪᱷᱟ, ᱚᱠᱟ ᱞᱮᱠᱟᱱ ᱠᱚ? ᱵᱟᱝᱨᱩ ᱫᱷᱟᱨᱟ ᱧᱚᱜ ᱠᱚ᱾ ᱚ, ᱟᱫᱚ ᱯᱚᱭᱥᱟ ᱠᱚ ᱠᱩᱞᱤ ᱠᱚᱢᱮ, ᱛᱤᱱᱟᱹᱜ ᱠᱚ ᱮᱢᱟᱭᱟ? ᱦᱳᱭ, ᱟᱫᱚ ᱦᱚᱲ ᱨᱚᱯᱚᱲ ᱢᱟᱞᱤᱧ ᱨᱚᱯᱚᱲ ᱠᱚᱣᱟ, ᱟᱫᱚ ᱯᱩᱭᱥᱟᱹ ᱜᱮ ᱛᱤᱱᱟᱹᱜ ᱵᱤᱱ ᱮᱢᱟᱭᱟ? 50,000᱾ 50,000 ᱞᱟᱹᱭᱮᱜᱼᱟ? ᱦᱳᱭ᱾ ᱟᱪᱪᱷᱟ, ᱴᱷᱤᱠ ᱜᱮᱭᱟ, ᱛᱚᱵᱮ ᱞᱟᱹᱭ ᱟᱠᱚ ᱢᱮ, ᱤᱫᱤ ᱛᱟᱨᱟ ᱠᱚᱣᱟ ᱱᱟᱜ᱾ ᱴᱷᱤᱠ ᱜᱮᱭᱟ, ᱛᱚᱵᱮ ᱟᱹᱞᱤᱧ ᱯᱟᱸᱡᱟᱭᱮᱫ ᱠᱚᱣᱟᱞᱤᱧ, ᱡᱚᱴᱟᱣ ᱠᱚᱧ ᱧᱮᱞᱮᱫ ᱠᱚᱣᱟ, ᱯᱷᱳᱱ ᱟᱠᱚ ᱠᱟᱹᱱᱟᱹᱧ, ᱚᱠᱚᱭ ᱚᱱᱠᱟᱱ ᱠᱚᱧ ᱧᱮᱞᱮᱫ ᱠᱚᱣᱟ᱾ ᱦᱳᱭ, ᱟᱪᱪᱷᱟ, ᱡᱟᱛᱨᱟ ᱞᱟᱹᱜᱤᱫ ᱠᱚᱢᱮᱰᱤ ᱨᱳᱞ ᱵᱟ? ᱴᱷᱤᱠ, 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 ᱴᱷᱤᱠ ᱜᱮᱭᱟ ᱛᱚᱵᱮ᱾ ᱦᱳᱭ, ᱢᱟ ᱫᱚᱦᱚᱭᱮᱫ ᱟᱹᱞᱤᱧ᱾ ᱦᱳᱭ᱾ ᱪᱮᱫ ᱱᱚᱛᱮ ᱨᱮᱫᱚ ᱵᱤᱱ ᱨᱚᱯᱚᱲ ᱠᱟᱱᱛᱮ ᱱᱚᱛᱮ ᱨᱮ ᱦᱮᱡ ᱠᱟᱛᱮ? ᱦᱮᱸ? ᱩᱱᱤ ᱜᱮᱠᱚ ᱯᱷᱳᱱ ᱟᱫᱮ ᱛᱟᱦᱮᱸ, ᱚᱱᱟ ᱜᱮᱞᱤᱧ ᱨᱚᱯᱚᱲ ᱠᱟᱱ ᱛᱟᱦᱮᱸᱫ᱾ ᱡᱟᱛᱨᱟ ᱢᱟᱹᱞᱤᱠ ᱮ ᱯᱷᱳᱱ ᱞᱮᱫᱼᱟ᱾ ᱦᱳᱭ᱾ ᱡᱟᱛᱨᱟ ᱢᱟᱹᱞᱤᱠ ᱵᱟ? ᱦᱳᱭ᱾ ᱟᱯᱮ ᱨᱮᱱ? ᱦᱳᱭ, ᱟᱞᱮ ᱨᱮᱱ᱾ ᱟᱫᱚ ᱪᱮᱫ ᱠᱚ ᱦᱚᱲ ᱠᱚᱠᱚ ᱫᱚᱨᱠᱟᱨ ᱟᱠᱚ ᱠᱟᱱᱛᱮ? ᱦᱳᱭ, ᱫᱚᱨᱠᱟᱨ ᱟᱠᱚ ᱠᱟᱱᱟ ᱞᱮ, ᱟᱫᱚ ᱟᱢ ᱫᱚ ᱪᱮᱫᱟᱜ ᱤᱧ ᱞᱟᱹᱭᱟᱢᱟ? ᱚ ᱦᱚᱸ᱾ ᱯᱩᱭᱥᱟᱹ ᱠᱚ ᱛᱤᱱᱟᱹᱜ ᱠᱚ ᱮᱢᱟ ᱠᱚᱛᱮ? ᱟᱫᱚ ᱠᱟᱹᱢᱤ ᱚᱱᱩᱥᱟᱨ ᱥᱮ, ᱚᱱᱟ ᱠᱟᱹᱢᱤ ᱡᱩᱫᱤ ᱫᱟᱲᱮᱭᱟᱜᱼᱟ, ᱮᱱᱠᱷᱟᱱ ᱫᱚ 50,000 ᱠᱚ ᱮᱢᱟ᱾ 50,000? ᱦᱮᱸ᱾ ᱢᱟᱱᱮ ᱚᱱᱟ ᱡᱟᱦᱟᱸ ᱠᱟᱹᱢᱤ ᱦᱟᱸᱜ ᱠᱚ ᱞᱟᱹᱭᱟ? 50,000 ᱵᱟᱝ? 50,000 ᱛᱮ᱾ ᱟᱫᱚ ᱟᱢ ᱢᱟ ᱵᱟᱢ ᱪᱟᱞᱟᱜᱼᱟ, ᱟᱨ ᱟᱢ ᱢᱟ ᱱᱚᱜᱼᱚᱭ ᱵᱟᱹᱫᱽ ᱠᱟᱹᱢᱤᱢ ᱪᱟᱞᱟᱜ ᱞᱟᱹᱜᱤᱫ᱾ ᱵᱟᱝᱟ, ᱟᱫᱚ ᱟᱢ ᱠᱚᱫᱚ ᱵᱟᱹᱞᱤᱧ ᱤᱫᱤ ᱢᱮᱭᱟ, ᱮᱴᱟᱜ ᱠᱚᱞᱤᱧ ᱧᱮᱞ ᱠᱚᱣᱟ᱾ ᱱᱩᱭ ᱫᱚ ᱪᱮᱫᱟᱜ ᱮᱢ ᱞᱟᱹᱭ ᱠᱟᱱᱟ? ᱪᱚᱞᱚ, ᱟᱞᱟᱝ ᱫᱚ ᱵᱟᱝ, ᱦᱟᱯᱮ, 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 ᱟᱸᱡᱚᱢ ᱵᱤᱱ, ᱤᱧᱤᱧ ᱠᱟᱹᱢᱤ ᱫᱟᱲᱮᱭᱟᱜᱼᱟ ᱥᱮ ᱵᱟᱝ? ᱟᱢ? ᱦᱳᱭ᱾ ᱤᱧ ᱵᱟᱹᱧ ᱠᱟᱹᱢᱤ ᱫᱟᱲᱮᱭᱟᱜ ᱛᱮ? ᱠᱟᱹᱢᱤ ᱫᱟᱲᱮᱭᱟᱜ ᱞᱮᱠᱟ ᱧᱮᱞᱚᱜ ᱠᱟᱱᱟ᱾ ᱵᱟᱝᱨᱩ ᱧᱚᱜ ᱵᱤᱱ ᱞᱟᱹᱭᱮᱫ ᱫᱚ, ᱤᱧ ᱦᱚᱧ ᱵᱟᱝᱨᱩ ᱧᱚᱜ ᱜᱮᱫᱚ᱾ ᱱᱩᱭ ᱫᱚ ᱵᱟᱭ ᱫᱟᱲᱮᱭᱟᱜ ᱞᱮᱠᱟ᱾ ᱟᱫᱚ ᱟᱢ ᱫᱚ ᱵᱟᱹᱞᱤᱧ ᱤᱫᱤ ᱢᱮᱭᱟ, ᱮᱴᱟᱜ ᱠᱚᱞᱤᱧ ᱧᱮᱞ ᱠᱚᱣᱟ᱾ ᱱᱩᱭ ᱨᱮᱱ ᱡᱚᱴᱟᱣ ᱠᱚ ᱟᱹᱰᱤ ᱜᱟᱱ ᱢᱮᱱᱟᱜ ᱠᱚ ᱛᱟᱭᱟ ᱥᱮ᱾ ᱵᱟᱝᱟ᱾ ᱩᱱᱠᱩ ᱞᱤᱧ ᱤᱫᱤ ᱠᱚᱣᱟ᱾ ᱤᱧ ᱦᱚᱸ ᱟᱹᱰᱤ ᱫᱤᱱ ᱠᱷᱚᱱ ᱠᱩᱠᱢᱩ ᱢᱤᱫᱴᱟᱝ ᱢᱮᱱᱟᱜ ᱛᱤᱧᱟ, ᱡᱟᱛᱨᱟ ᱨᱤᱧ ᱥᱮᱱᱚᱜᱼᱟ, ᱵᱩᱡᱷᱟᱹᱣ᱾ ᱤᱧ ᱦᱚᱸ ᱦᱚᱲ ᱠᱚ ᱧᱮᱞᱤᱧᱟ᱾ ᱟᱫᱚ ᱚᱱᱟᱜᱮ ᱠᱟᱹᱴᱤᱡ ᱪᱟᱞᱟᱣ ᱥᱟᱱᱟᱧ ᱠᱟᱱ ᱛᱟᱦᱮᱸᱫ᱾ ᱵᱟ, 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 ᱵᱟ᱾ ᱦᱮᱸ? ᱟᱢ ᱫᱚ ᱵᱟᱹᱧ ᱤᱫᱤ ᱢᱮᱭᱟ᱾ ᱦᱮᱸ? ᱟᱢ ᱫᱚ ᱵᱟᱹᱧ ᱤᱫᱤ ᱢᱮᱭᱟ᱾ 50,000 ᱡᱩᱫᱤ ᱠᱚ ᱮᱢᱚᱜᱼᱟ, 2,000 ᱜᱟᱱᱤᱧ ᱦᱟᱹᱴᱤᱧᱟᱢᱟ᱾ 2,000 ᱮᱢ ᱦᱟᱹᱴᱤᱧᱟᱹᱧ ᱨᱮᱦᱚᱸ ᱟᱢ ᱫᱚ ᱵᱟᱹᱧ ᱮᱢᱟ᱾ ᱱᱚᱰᱮ ᱦᱮᱡ ᱠᱟᱛᱮ ᱛᱤᱱᱟᱹᱜ ᱠᱚᱥᱴᱚᱧ ᱵᱩᱡᱷᱟᱹᱣ ᱠᱟᱜᱼᱟ, ᱚᱱᱟ ᱫᱚ ᱤᱧ ᱜᱤᱧ ᱵᱟᱲᱟᱭᱟ᱾ ᱟᱨ ᱡᱟᱦᱟᱸ ᱵᱚᱨᱚᱢ ᱤᱫᱤ ᱠᱚᱣᱟ, ᱵᱚᱨᱚᱢ ᱤᱧᱟᱹᱜ 10,000 ᱮᱠᱥᱴᱨᱟᱧ ᱮᱢᱟ ᱠᱚᱣᱟ, ᱮᱱᱛᱮ ᱨᱮᱦᱚᱸ ᱟᱢ ᱫᱚ ᱵᱟᱹᱧ ᱤᱫᱤᱭᱟ᱾ ᱢᱟᱱᱮ 60,000? 60,000᱾ ᱡᱟᱦᱟᱸ ᱛᱤᱱᱟᱹᱜ ᱜᱤᱧ ᱮᱢᱟ ᱠᱚᱣᱟ, ᱟᱢ ᱫᱚ ᱵᱟᱹᱧ ᱤᱫᱤ ᱢᱮᱭᱟ᱾ ᱤᱧ ᱪᱟᱞᱟᱣ ᱮᱱᱟᱹᱧ, ᱢᱟ ᱟᱢ ᱪᱮᱫ ᱮᱢ ᱨᱚᱯᱚᱲᱚᱜ ᱠᱟᱱᱟ, ᱨᱚᱯᱚᱲᱚᱜ ᱢᱮ᱾ ᱢᱟ᱾ ᱮ, ᱩᱥᱟᱹ ᱥᱟᱸᱜᱟᱛ, ᱵᱟᱝᱟ, ᱩᱥᱟᱹ ᱦᱤᱞᱤ᱾ ᱤᱥ, ᱪᱮᱫ ᱠᱚᱧ ᱞᱟᱹᱭᱮᱜᱼᱟ? ᱦᱚᱸ, ᱡᱟᱦᱟᱱᱟᱜ ᱜᱮ᱾ ᱞᱟᱹᱭᱟᱭ ᱢᱮᱥᱮ, ᱤᱧᱮ ᱤᱫᱤ ᱛᱚᱨᱟᱧ ᱢᱟ᱾ ᱪᱮᱫ ᱤᱧ ᱞᱟᱹᱭᱟ? ᱩᱱᱤ ᱢᱟ ᱡᱟᱦᱟᱸ ᱱᱚᱰᱮ ᱦᱮᱡ ᱠᱟᱛᱮ ᱡᱟᱦᱟᱸᱢ ᱦᱟᱨᱠᱮᱛ ᱠᱮᱫᱮᱭᱟ, ᱦᱮᱸ᱾ ᱟᱨᱦᱚᱸ ᱤᱧᱤᱧ ᱞᱟᱹᱭ ᱠᱷᱟᱱ ᱢᱟ ᱩᱱᱤ ᱢᱟ ᱛᱟᱹᱦᱩ ᱜᱮ ᱵᱟᱭ ᱤᱫᱤ ᱢᱮᱭᱟ᱾ ᱡᱟᱦᱟᱸᱭ ᱞᱟᱹᱭ ᱦᱚᱴᱚᱣᱟᱜ ᱢᱮᱭᱟ, ᱤᱧ ᱫᱚ ᱵᱟᱹᱧ ᱤᱫᱤ ᱢᱮᱭᱟ᱾ ᱟᱨᱦᱚᱸ ᱤᱧᱟᱹᱜ ᱞᱟᱹᱭ ᱛᱮ ᱩᱱᱤ ᱪᱟᱞᱟᱜᱼᱟᱭ᱾ ᱠᱚᱢᱮᱰᱤ ᱠᱚᱫᱚᱧ ᱫᱟᱲᱮᱭᱟᱜ ᱜᱮᱭᱟ᱾ ᱟᱨ ᱫᱟᱲᱮᱭᱟᱜ ᱨᱮᱦᱚᱸᱢ, ᱚᱱᱟ ᱫᱚ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱪᱟᱞᱟᱜ ᱛᱮ ᱤᱧ ᱫᱟᱹᱭ ᱜᱮ ᱞᱟᱹᱭ ᱦᱚᱴᱚᱣᱟᱜ ᱢᱟᱱᱮ, ᱢᱮ᱾ ᱩᱱᱤ ᱫᱚ ᱨᱟᱹᱜᱤ ᱠᱟᱣᱫᱤᱧᱟᱭ ᱥᱮ ᱟᱫᱚ ᱪᱮᱫ? ᱨᱟᱹᱜᱤ ᱠᱟᱜ ᱢᱮ, ᱪᱮᱫ ᱞᱮᱠᱟᱢ ᱦᱟᱨᱠᱮᱛ ᱠᱮᱫᱮᱭᱟ? ᱚᱱᱟ ᱫᱚ ᱞᱟᱹᱭᱟᱭ ᱢᱮ, ᱠᱚᱢᱮᱰᱤ ᱠᱮᱫ ᱢᱮᱭᱟᱭ᱾ ᱠᱚᱢᱮᱰᱤ ᱠᱮᱫ ᱢᱮᱭᱟᱭ᱾ ᱟᱨ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱢ ᱪᱟᱞᱟᱜ ᱛᱮ ᱤᱧ ᱫᱟᱹᱭ ᱞᱟᱹᱭ ᱦᱚᱴᱚᱣᱟᱭ ᱢᱮ ᱛᱚ᱾ ᱤᱥ, ᱤᱥ᱾ ᱤᱧ ᱟᱢᱟᱜ ᱠᱟᱛᱷᱟ ᱫᱚ ᱵᱟᱹᱧ ᱵᱩᱡᱷᱟᱹᱣ ᱫᱟᱲᱮᱭᱟᱜᱼᱟ, ᱤᱧ ᱫᱚᱧ ᱪᱟᱞᱟᱜ ᱠᱟᱱᱟ᱾ ᱤᱥ, ᱥᱟᱞᱟ, ᱪᱮᱫᱟᱜ ᱛᱟᱨᱤᱧ ᱦᱟᱨᱠᱮᱛ ᱠᱮᱫᱮᱭᱟ? ᱱᱤᱛᱚᱜ ᱯᱩᱨᱟᱹ ᱤᱫᱤ ᱛᱚᱨᱟ ᱠᱤᱧᱟ ᱵᱤᱱ ᱥᱮ? ᱟᱫᱚ? ᱵᱟᱯᱟ, 50,000 ᱤᱧ ᱧᱟᱢ ᱠᱮᱭᱟ ᱥᱮ? ᱟᱨ? ᱤᱧ ᱢᱟ 5,000 ᱦᱚᱸ ᱟᱹᱣᱨᱤᱧ ᱥᱟᱵᱟ ᱛᱮᱦᱮᱧ ᱫᱷᱟᱹᱵᱤᱡ ᱛᱮ᱾ 5,000 ᱦᱚᱸ ᱟᱹᱣᱨᱤᱢ ᱥᱟᱵᱟ᱾ ᱱᱤᱛ ᱛᱮ 50,000 ᱮᱢ ᱥᱟᱵ ᱠᱮᱭᱟ ᱢᱟᱥᱮ᱾ ᱢᱳᱵᱟᱭᱤᱞ ᱦᱚᱸ ᱦᱩᱭᱩᱜᱼᱟ ᱥᱮ? ᱢᱳᱵᱟᱭᱤᱞ ᱦᱚᱸ ᱡᱚᱛᱚᱣᱟᱜ ᱦᱩᱭ ᱠᱚᱜ ᱛᱟᱢᱟ ᱯᱟᱨᱟ᱾ ᱢᱳᱵᱟᱭᱤᱞ ᱠᱚ ᱟᱨᱦᱚᱸ ᱫᱚᱛᱚ ᱯᱮᱱᱴ ᱠᱚᱦᱚᱸ ᱦᱩᱭ ᱠᱚᱜᱼᱟ᱾ ᱡᱚᱛᱚᱣᱟᱜ ᱦᱩᱭ ᱠᱚᱜ ᱛᱟᱢᱟ᱾ ᱟᱨᱦᱚᱸ ᱚᱲᱟᱜ ᱨᱮ 10,000 ᱜᱟᱱᱤᱧ ᱮᱢᱟ ᱠᱚ ᱛᱮ ᱦᱟᱹᱥᱤ ᱨᱟᱹᱥᱠᱟᱹ ᱠᱚᱜᱼᱟ ᱠᱚ᱾ ᱟᱫᱚ ᱟᱢ ᱢᱟ ᱚᱱᱟ ᱢᱟ ᱵᱟᱝ ᱠᱟᱛᱮ ᱦᱟᱱᱮ ᱩᱱᱤᱢ ᱤᱭᱟᱹ ᱠᱮᱫᱮᱭᱟ, ᱵᱟᱯᱨᱮ, ᱥᱟᱢᱴᱟᱣ ᱠᱮᱫᱮᱭᱟᱢ 50,000 ᱫᱚ᱾ ᱦᱟᱯᱮ, ᱤᱧ ᱦᱤᱞᱤ ᱜᱤᱧ ᱞᱟᱹᱭᱟᱭᱟ᱾ ᱫᱩ ᱪᱟᱞᱟᱜ ᱞᱟᱹᱭᱟᱭᱟᱹᱧ, ᱨᱮᱵᱮᱱ ᱦᱚᱪᱚᱭᱟᱹᱧ ᱡᱟᱦᱟᱸ ᱞᱮᱠᱟᱨᱮ᱾ ᱱᱟ ᱚᱠᱟ ᱴᱷᱮᱱ ᱨᱮ ᱪᱮᱫ ᱪᱤᱠᱟᱹᱭᱮᱱᱟ ᱦᱮᱸ? ᱮᱱᱟᱧ ᱯᱷᱩᱴᱟᱹᱣ ᱵᱟᱲᱟ ᱠᱮᱜᱼᱟ, ᱱᱚᱜᱼᱚ ᱱᱚᱝᱠᱟ ᱜᱮ ᱡᱷᱟᱸᱰᱚᱞᱚᱜ ᱠᱟᱱᱟ᱾ ᱡᱩᱛᱨᱟᱹᱣ ᱞᱮᱜᱼᱟᱹᱧ ᱱᱚᱣᱟ ᱢᱟ, ᱱᱩᱭ ᱵᱟᱹᱵᱩᱨᱟᱭ ᱦᱚᱸ ᱪᱤᱠᱟᱹ ᱵᱟᱲᱟᱭ ᱛᱟᱨᱮ ᱢᱟᱥᱮ ᱪᱟᱛᱚᱢ᱾ ᱮ ᱦᱤᱞᱤ, ᱮ ᱦᱤᱞᱤ, ᱦᱮᱸ᱾ ᱮ ᱦᱤᱞᱤ, ᱵᱮᱨᱮᱫ ᱞᱮᱱ᱾ ᱪᱮᱫᱟᱜ ᱤᱧ ᱵᱮᱨᱮᱫᱼᱟ? ᱵᱮᱨᱮᱫ ᱞᱮᱱ ᱢᱮ, ᱢᱤᱫᱴᱟᱝ ᱥᱤᱠᱨᱮᱴ ᱠᱟᱛᱷᱟᱧ ᱞᱟᱹᱭᱟᱢ ᱞᱟᱹᱜᱤᱫ᱾ ᱪᱮᱫ ᱥᱤᱠᱨᱮᱴ? ᱮ ᱦᱤᱞᱤ᱾ ᱦᱮᱸ᱾ ᱪᱮᱫ ᱤᱧ ᱞᱟᱹᱭᱟ? ᱭᱟ, ᱪᱮᱫ ᱠᱟᱛᱷᱟ? ᱫᱟᱫᱟᱭ ᱯᱷᱳᱱ ᱞᱮᱜᱼᱟᱭ᱾ ᱯᱷᱳᱱ ᱞᱮᱜᱼᱟᱭ ᱮᱱᱟᱝ ᱥᱮᱛᱟᱜ ᱨᱮ᱾ ᱮᱱᱟᱝ ᱵᱟ? ᱦᱳᱭ᱾ ᱭᱟ, ᱩᱱᱤ ᱞᱟᱹᱭᱟᱭ ᱢᱮ, ᱤᱧ ᱫᱚ ᱱᱤᱭᱟᱹ ᱫᱷᱟᱣ ᱫᱚ ᱡᱟᱛᱨᱟᱧ ᱥᱮᱱᱚᱜ ᱠᱟᱱᱟ᱾ ᱦᱳᱭ᱾ ᱡᱟᱛᱨᱟ? ᱦᱳᱭ᱾ ᱟᱢ? ᱦᱳᱭ᱾ ᱚᱠᱚᱭᱮ ᱤᱫᱤ ᱢᱮ ᱞᱟᱜᱟᱫ? ᱦᱮᱸ? ᱚᱠᱚᱭ ᱤᱫᱤ ᱢᱮ ᱞᱟᱜᱟᱫ ᱟᱢ ᱫᱚ? ᱤᱧ ᱱᱩᱠᱤᱱ ᱥᱟᱸᱜᱟᱛᱤᱧ ᱠᱩᱲᱤ ᱛᱟᱹᱠᱤᱱ ᱥᱟᱞᱟᱜ ᱤᱧ ᱪᱟᱞᱟᱜᱼᱟ᱾ ᱩᱥᱟ ᱛᱟᱹᱠᱤᱱ ᱥᱟᱞᱟᱜ? ᱦᱳᱭ᱾ ᱩᱱᱠᱤᱱ ᱠᱤᱱ ᱤᱫᱤ ᱢᱮᱭᱟ ᱟᱢ ᱡᱟᱛᱨᱟ? ᱩᱱᱠᱤᱱ ᱦᱟᱸᱜ ᱠᱤᱱ, ᱟᱢᱮᱢ ᱞᱟᱹᱭᱟᱠᱤᱱ ᱠᱷᱟᱱ ᱠᱤᱱ ᱤᱫᱤᱭᱤᱧᱟ ᱵᱚᱭᱦᱟ᱾ 50,000 ᱧᱟᱢᱚᱜᱼᱟ᱾ ᱵᱟᱝᱨᱩ ᱦᱚᱲ ᱠᱚ ᱫᱚᱨᱠᱟᱨ ᱟᱠᱚ ᱠᱟᱱᱟ᱾ ᱮ ᱱᱟ, 50,000 ᱧᱟᱢᱚᱜᱼᱟ? ᱦᱳᱭ᱾ ᱟᱫᱚ ᱟᱹᱠᱤᱱ ᱜᱮ ᱨᱮᱵᱮᱱ ᱦᱚᱪᱚ ᱠᱤᱱ ᱢᱮ, ᱚᱱᱟ ᱫᱚ ᱤᱧ ᱫᱚ ᱪᱮᱫ ᱤᱧ ᱞᱟᱹᱭᱟ? ᱩᱱᱤ ᱢᱟᱭ ᱵᱤᱸᱰᱩᱡ ᱟᱹᱧ ᱠᱟᱱᱟ ᱤᱧ᱾ ᱵᱤᱸᱰᱩᱡ ᱟᱢ ᱠᱟᱱᱟ? ᱪᱮᱫᱟᱜ ᱟᱫᱚᱭ ᱵᱤᱸᱰᱩᱡ ᱟᱢ ᱠᱟᱱᱟ? ᱞᱟᱹᱭ ᱥᱮᱴᱮᱨ ᱞᱮᱫᱟᱹᱧ, ᱤᱧᱤᱧ ᱢᱟᱱᱮ ᱨᱮᱵᱮᱱ ᱟᱠᱟᱱᱟ, ᱤᱧᱤᱧ ᱪᱟᱞᱟᱜᱼᱟ᱾ ᱟᱡ ᱜᱮᱢ ᱞᱟᱹᱭ ᱩᱛᱟᱹᱨᱟᱜ ᱠᱟᱱᱟ᱾ ᱦᱳᱭ, ᱨᱚᱯᱚᱲᱤᱧ ᱟᱸᱡᱚᱢ ᱠᱮᱫᱮᱭᱟ, ᱚᱸᱰᱮ ᱜᱤᱧ ᱞᱟᱹᱭ ᱩᱛᱟᱹᱨ ᱟᱫᱮᱭᱟ᱾ ᱩᱱᱤ ᱞᱟᱹᱭ, ᱟᱢ ᱫᱚ ᱵᱟᱹᱧ ᱤᱫᱤ ᱢᱮᱭᱟ, ᱵᱚᱨᱚᱝ ᱯᱩᱭᱥᱟᱹ ᱮᱢ ᱠᱟᱛᱮ ᱮᱴᱟᱜ ᱠᱚᱧ ᱤᱫᱤ ᱠᱚᱣᱟ᱾ ᱟᱫᱚ ᱚᱱᱮ ᱚᱱᱠᱟᱢ ᱵᱤᱸᱰᱩᱡ ᱵᱟᱲᱟᱭ ᱫᱚ, ᱩᱱᱤ ᱫᱚ ᱤᱫᱤ ᱢᱮᱭᱟ᱾ ᱮ ᱦᱮ, ᱱᱩᱭᱟᱜ ᱛᱤ ᱩᱱ ᱡᱷᱟᱹᱞ ᱛᱟᱭᱟ ᱢᱮᱱᱛᱮ ᱫᱚ ᱚᱠᱚᱭ ᱵᱟᱲᱟᱭᱟ ᱢᱟᱥᱮ? ᱛᱤᱱᱟᱹᱜ ᱡᱷᱟᱹᱞ ᱛᱟᱭᱟ? ᱤᱧ ᱢᱟ ᱟᱵᱚ ᱤᱱ ᱢᱟᱨᱟᱝ ᱜᱮ ᱧᱮᱞᱮᱫ ᱛᱟᱭ ᱫᱚ᱾ ᱟᱨ ᱩᱱᱟᱹᱜ ᱡᱷᱟᱹᱞ᱾ ᱚᱱᱟ ᱡᱷᱟᱹᱞ ᱫᱚ ᱵᱟᱝᱟ᱾ ᱟᱫᱚ? ᱢᱟᱱᱮ ᱛᱤ ᱢᱮᱱᱟᱜ ᱛᱟᱭᱟ ᱟᱹᱰᱤ ᱡᱷᱟᱹᱞ᱾ ᱢᱟᱱᱮ ᱦᱟᱛ ᱢᱮᱱᱟᱜᱼᱟ ᱦᱚᱲ ᱴᱷᱮᱡ᱾ ᱚᱦᱚ, ᱦᱚᱲ ᱴᱷᱮᱡ᱾ ᱡᱟᱛᱨᱟ ᱯᱟᱹᱴᱤ ᱢᱟᱹᱞᱤᱠ ᱠᱚ ᱴᱷᱮᱡ᱾ ᱚᱦᱚ, ᱚᱱᱟ ᱠᱟᱛᱷᱟᱢ ᱞᱟᱹᱭᱟ᱾ ᱤᱧ ᱞᱟᱹᱭᱟ ᱵᱟᱠᱷᱟᱱ ᱟᱵᱚ ᱤᱱᱟᱹᱜ ᱡᱷᱟᱹᱞ ᱜᱮ ᱛᱤ ᱦᱳᱭ, ᱛᱤ ᱢᱟ ᱤᱱ ᱡᱷᱟᱹᱞ ᱛᱟᱭᱟ, ᱟᱫᱚ ᱦᱟᱛ ᱢᱮᱱᱟᱜ ᱛᱟᱭᱟ, ᱢᱟᱱᱮ ᱱᱩᱭ ᱡᱩᱫᱤ ᱪᱤᱠᱟᱹᱛᱮᱢ ᱨᱮᱵᱮᱱ ᱦᱚᱪᱚ ᱠᱮᱭᱟ? ᱟᱢ ᱨᱮᱵᱮᱱ ᱦᱚᱸᱭ ᱨᱮᱵᱮᱱᱟ, ᱡᱩᱫᱤ ᱟᱢ ᱜᱟᱱᱟ ᱥᱮ ᱵᱟᱢ ᱜᱟᱱᱟ? ᱵᱟᱝ ᱤᱧ ᱜᱟᱱᱟ᱾ ᱠᱷᱟᱹᱞᱤ ᱠᱚᱢᱮᱰᱤ ᱠᱚ ᱞᱟᱹᱭᱮᱜᱼᱟ᱾ ᱠᱚᱢᱮᱰᱤ ᱢᱟᱧ ᱫᱚᱱ ᱵᱟᱲᱟ ᱞᱮᱠᱷᱟᱱ ᱜᱮ ᱤᱧ ᱢᱟᱧ ᱞᱟᱸᱫᱟ ᱦᱚᱪᱚ ᱠᱚᱣᱟ᱾ ᱟᱢ ᱫᱚ ᱵᱤᱱᱟᱹ ᱤᱭᱟᱹ ᱛᱮᱜᱮ ᱦᱮᱸ ᱥᱮ? ᱦᱳᱭ᱾ ᱟᱫᱚ ᱜᱟᱱ ᱢᱟᱢ ᱜᱟᱱᱟ, ᱟᱫᱚ ᱚᱠᱟ ᱞᱮᱠᱟᱧ ᱞᱟᱹᱭ ᱠᱟᱱᱟ? ᱞᱟᱹᱭᱟᱭ ᱢᱮᱥᱮ᱾ ᱚᱠᱟ ᱞᱮᱠᱟᱧ ᱞᱟᱹᱭᱟ ᱠᱤᱱᱟ? ᱞᱟᱹᱭ ᱵᱤᱰᱟᱹᱣᱟᱭ ᱢᱮ, ᱯᱟᱞᱮ ᱨᱮᱵᱮᱱ ᱮᱢᱟᱱᱚᱜᱼᱟ ᱠᱤᱱ, 50,000 ᱠᱷᱚᱡ 10,000 ᱚᱲᱟᱜ ᱨᱤᱧ ᱤᱱᱟᱹ ᱠᱷᱟᱱᱤᱧ ᱮᱢᱟ᱾ ᱵᱟᱝᱟ, ᱵᱟᱝᱟ, ᱟᱢ ᱫᱟᱫᱟᱭ ᱵᱷᱮᱡᱟᱭ ᱜᱮ, ᱤᱧ ᱫᱚ ᱡᱚᱲᱟᱣ ᱫᱟᱲᱮᱭᱟᱜ ᱜᱮ, ᱟᱢ ᱜᱮ ᱨᱚᱯᱚᱲ ᱠᱤᱱ ᱢᱮ, ᱟᱢ ᱜᱮ ᱨᱤᱠᱩᱭᱮᱥᱴ ᱠᱤᱱ ᱢᱮ, ᱟᱢ ᱜᱮ ᱪᱟᱞᱟᱜ ᱢᱮ᱾ ᱤᱧ ᱫᱚ ᱵᱟᱹᱧ, ᱤᱧ ᱫᱚ ᱚᱱᱟ ᱠᱚᱫᱚ ᱟᱞᱚᱢ᱾ ᱟᱨ ᱱᱚᱣᱟ ᱪᱟᱛᱚᱢ ᱪᱮᱫ ᱠᱷᱟᱹᱛᱤᱨ ᱮᱢ ᱨᱟᱹᱯᱩᱫ ᱟᱠᱟᱫᱼᱟ, ᱞᱟᱹᱭ ᱢᱮᱥᱮ? ᱵᱟᱹᱧ ᱞᱟᱹᱭᱟᱢᱟ, ᱦᱟᱯᱮ ᱩᱱᱠᱤᱱ ᱡᱮ ᱪᱟᱞᱟᱣ ᱮᱢᱟᱱᱚᱜᱼᱟ ᱠᱤᱱ ᱪᱮᱛᱟ? ᱮᱭᱟ, ᱮ ᱴᱤᱭᱚ, ᱮᱭᱟ, ᱟᱸᱡᱚᱢ ᱢᱮ, ᱮᱭᱟ, ᱡᱟᱛᱨᱟ ᱠᱚᱫᱚᱢ ᱫᱟᱲᱮᱭᱟᱜᱼᱟ ᱥᱮ ᱵᱟᱝᱟ? ᱚᱱᱟ ᱮᱠᱥᱚᱱ ᱠᱚ ᱵᱟᱢ ᱜᱟᱱ ᱫᱟᱲᱮᱭᱟᱜ ᱠᱷᱟᱱ ᱟᱢ ᱫᱚᱠᱚ ᱚᱰᱚᱠ ᱜᱚᱫ ᱠᱟᱢᱟ, ᱵᱟᱲᱟᱭᱟᱢ ᱥᱮ? ᱟᱨ ᱵᱟᱝᱠᱷᱟᱱ ᱫᱚ ᱚᱱᱟ ᱡᱟᱛᱨᱟ ᱢᱩᱪᱟᱹᱫ ᱨᱮ ᱞᱟᱭᱤᱴ ᱚᱯᱷ ᱠᱟᱛᱮ ᱦᱟᱸᱜ ᱪᱷᱩᱨᱤ ᱠᱚᱠᱚ ᱦᱟᱞᱟᱝ ᱦᱚᱪᱚ ᱢᱮᱭᱟ᱾ ᱮ ᱴᱤᱭᱚ᱾ ᱚᱠᱚᱭ ᱫᱤᱠᱩ ᱫᱚᱭ ᱯᱟᱸᱡᱟ ᱟᱠᱟᱫ ᱞᱟᱝᱟ? ᱪᱮᱫ ᱪᱚᱝ? ᱴᱷᱤᱠᱟᱹ ᱴᱷᱤᱠᱟᱹ ᱧᱮᱞᱮ ᱠᱟᱱᱟ ᱪᱮ? ᱴᱷᱤᱠᱟᱹᱭ ᱠᱟᱱᱟ᱾ ᱚᱱᱠᱟ ᱜᱮ ᱧᱮᱞ ᱧᱮᱞᱟᱜ ᱞᱮᱠᱟ ᱧᱮᱞᱮ ᱠᱟᱱ ᱫᱚ᱾ ᱤᱱᱟᱹ᱾ ᱟᱫᱚ ᱦᱟᱱᱛᱮ ᱜᱮᱭ ᱥᱟᱢᱟᱝ ᱟᱠᱟᱫ ᱫᱚ, ᱟᱞᱟᱝ ᱥᱮᱱ ᱵᱟᱭ ᱥᱟᱢᱟᱝ ᱮᱫ ᱫᱚ᱾ ᱦᱳᱭ, ᱦᱳᱭ, ᱢᱟᱥᱮ, ᱵᱟᱞᱟ ᱦᱚᱸ ᱵᱟᱹᱜᱤᱭᱟᱜ ᱢᱮ, ᱫᱮᱞᱟ ᱦᱤᱡᱩᱜ ᱢᱮ᱾ ᱪᱚᱞᱚ᱾ ᱟᱨᱚ ᱯᱟᱸᱡᱟ ᱟᱠᱟᱫ ᱢᱮ᱾ ᱢᱟᱥᱮ ᱱᱚᱛᱮ ᱠᱚᱭᱚᱜ ᱞᱮ᱾ ᱤᱱᱟᱹ ᱱᱩᱭ ᱢᱟ ᱩᱱᱤ ᱩᱛᱟᱹᱨ ᱜᱮ᱾ ᱮ, ᱟᱢ ᱠᱟᱱᱟᱢ? ᱤᱧ ᱜᱮ᱾ ᱟᱫᱚ ᱪᱮᱫ ᱞᱮᱠᱟ ᱵᱤᱱ ᱧᱮᱞᱤᱧ ᱠᱟᱱᱟ? ᱟᱫᱚ ᱚᱠᱟᱛᱮᱢ ᱪᱟᱞᱟᱜ ᱠᱟᱱᱛᱮ? ᱤᱧ? ᱦᱳᱭ? ᱡᱟᱛᱨᱟ ᱯᱟᱹᱴᱤ᱾ ᱡᱟᱛᱨᱟ ᱯᱟᱹᱴᱤ? ᱟᱨ ᱚᱠᱚᱭ ᱠᱟᱛᱷᱟ ᱠᱮᱫ ᱢᱮᱭᱟ? ᱚᱠᱚᱭ ᱠᱟᱛᱷᱟ ᱠᱮᱫᱤᱧ? ᱦᱳᱭ, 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 ᱚᱠᱚᱭ ᱠᱟᱛᱷᱟ ᱟᱹᱵᱤᱱ ᱯᱟᱨᱚ ᱵᱤᱱ ᱠᱟᱛᱷᱟᱭᱮᱱ ᱫᱚ, ᱤᱧ ᱦᱤᱞᱳᱜ ᱢᱤᱫᱴᱟᱝ ᱦᱚᱲ ᱫᱚᱨᱠᱟᱨ᱾ ᱭᱟ, ᱦᱳᱭ, ᱦᱚᱲ ᱢᱟ ᱫᱚᱨᱠᱟᱨ ᱜᱮ, ᱟᱫᱚ ᱟᱢ ᱢᱟ ᱛᱚ ᱵᱟᱹᱞᱤᱧ ᱞᱟᱹᱭ ᱠᱟᱜ ᱢᱮ, ᱤᱫᱤ ᱛᱚᱨᱟ ᱦᱳᱭ, ᱢᱮᱭᱟ ᱟᱨ ᱢᱮᱱᱛᱮ᱾ ᱤᱧ ᱢᱟᱧ ᱞᱟᱹᱭᱟᱫ ᱢᱮ ᱛᱟᱦᱮᱸᱫ, ᱱᱩᱭ ᱨᱮᱱ ᱡᱚᱴᱟᱣ ᱢᱮᱱᱟᱜ ᱠᱚᱣᱟ, ᱩᱱᱠᱩ ᱦᱟᱸᱜ ᱞᱤᱧ ᱤᱫᱤ ᱠᱚᱣᱟ᱾ ᱟᱢ ᱠᱚᱫᱚ ᱵᱟᱹᱞᱤᱧ ᱤᱫᱤ ᱢᱮᱭᱟ᱾ ᱵᱟᱝᱨᱩ ᱦᱚᱲ ᱢᱟ ᱤᱧ ᱜᱮ, ᱵᱟᱝᱨᱩ ᱧᱚᱜᱤᱡ ᱢᱟ᱾ ᱟᱫᱚ ᱵᱟᱝᱨᱩ ᱧᱚᱜᱤᱡ, ᱟᱨᱦᱚᱸ ᱢᱮᱱᱟᱜ ᱠᱚᱫᱚ ᱱᱩᱭ ᱨᱮᱱ ᱡᱚᱴᱟᱣ ᱵᱟᱝᱨᱩ ᱦᱚᱲ ᱠᱚ᱾ ᱤᱧᱤᱧ ᱜᱟᱱᱟ ᱚᱱᱟ ᱠᱟᱹᱢᱤ, ᱵᱩᱡᱷᱟᱹᱣ ᱤᱧ᱾ ᱟᱢ ᱵᱟᱢ ᱜᱟᱱ ᱫᱟᱲᱮᱭᱟᱜᱼᱟ, ᱫᱩ ᱟᱢ ᱨᱩᱣᱟᱹᱲ ᱢᱮ, ᱨᱩᱣᱟᱹᱲ ᱢᱮ᱾ ᱫᱟᱫᱟ ᱟᱢᱟᱹᱧ ᱵᱩᱡᱷᱟᱹᱣ ᱛᱮᱦᱮᱧ ᱠᱷᱚᱱ ᱤᱧ ᱫᱟᱫᱟ ᱯᱷᱟᱫᱟ ᱠᱚ ᱵᱟᱝ ᱦᱩᱭᱩᱜᱼᱟ᱾ ᱟᱢᱤᱧ ᱦᱤᱞᱤᱭᱟᱢᱟ, ᱥᱟᱸᱜᱟᱛ, ᱟᱢᱤᱧ ᱦᱤᱞᱤᱭᱟᱢᱟ᱾ ᱤᱧ ᱫᱚ ᱟᱞᱚᱢ ᱦᱤᱞᱤ ᱵᱟᱲᱟᱭᱤᱧᱟ᱾ ᱦᱟᱱ ᱦᱤᱞᱳᱜ ᱫᱚ ᱵᱟᱢ ᱫᱟᱫᱟ ᱟᱹᱫᱤᱧᱟ, ᱦᱟᱱ ᱦᱤᱞᱳᱜ ᱠᱷᱟᱱ ᱫᱚ ᱞᱚᱴᱟ ᱫᱟᱜ ᱟᱹᱛᱠᱤᱨ ᱤᱫᱤ ᱠᱮᱜᱼᱟ, ᱛᱮᱦᱮᱧ ᱫᱚ ᱫᱟᱫᱟ ᱟᱹᱰᱤ ᱫᱟᱫᱟ ᱩᱰᱩᱠᱚᱜ ᱠᱟᱱ ᱛᱟᱢᱟ᱾ ᱵᱟᱝ, ᱥᱚᱡᱽ ᱵᱚᱨᱟ ᱛᱮ ᱡᱮ ᱦᱮᱡ ᱟᱠᱟᱱᱟ᱾ ᱥᱚᱡᱽ ᱟᱠᱟᱱ ᱨᱮᱦᱚᱸ ᱟᱹᱞᱤᱧ ᱠᱚᱫᱚ ᱵᱟᱹᱞᱤᱧ ᱤᱫᱤ ᱢᱮᱭᱟ᱾ ᱫᱮᱞᱟ ᱞᱟᱝ᱾ ᱵᱟᱝᱟ, ᱱᱚᱣᱟ ᱥᱩᱴ ᱥᱟᱴ ᱧᱮᱞ ᱛᱮᱠᱚ ᱠᱩᱥᱤᱜᱼᱟ ᱦᱟᱸᱜ᱾ ᱢᱟᱹᱞᱤᱠ ᱮ ᱠᱩᱥᱤᱜᱼᱟ᱾ ᱵᱟᱹᱞᱤᱧ ᱤᱫᱤ ᱢᱮᱭᱟ᱾ ᱪᱚᱞᱚ, ᱟᱹᱞᱤᱧ ᱫᱚ ᱮᱴᱟᱜ ᱨᱮᱞᱤᱧ ᱨᱚᱯᱚᱲ ᱠᱟᱜ ᱠᱟᱱ ᱫᱚ ᱛᱟᱦᱮᱱ ᱢᱟᱞᱤᱧ ᱫᱚᱞᱤᱧ ᱪᱟᱞᱟᱜᱼᱟ᱾ ᱵᱟᱹᱞᱤᱧ ᱤᱫᱤ ᱢᱮᱭᱟ᱾ ᱮ, ᱫᱟᱫᱟ᱾ ᱮ ᱴᱤᱭᱳ, ᱭᱟ ᱠᱷᱟᱱᱛᱟ ᱤᱫᱤ ᱛᱚᱨᱟᱭ ᱢᱮ, ᱠᱷᱟᱱᱛᱟ᱾ ᱠᱷᱟᱱᱛᱟ? ᱠᱷᱟᱱᱛᱟ ᱵᱟᱹᱜᱤ ᱦᱚᱴᱚ ᱠᱟᱜ ᱫᱚ᱾ ᱠᱷᱟᱱᱛᱟ ᱠᱚᱢ ᱟᱹᱜᱩ ᱛᱚᱨᱟ᱾ ᱦᱮᱸ, ᱢᱟᱲᱟᱝ ᱢᱟᱲᱟᱝ ᱛᱮᱜᱮ ᱛᱟᱲᱟᱢ ᱟᱠᱟᱫᱼᱟ ᱵᱟ᱾ ᱮ ᱩᱥᱟᱹ ᱵᱤᱴᱤ, ᱴᱤᱭᱳ ᱠᱷᱟᱱᱛᱟ ᱵᱟᱹᱜᱤ ᱦᱚᱴᱚᱣᱟᱜ ᱛᱟᱦᱮᱸ, ᱚᱱᱟᱜᱤᱧ ᱟᱹᱜᱩ ᱦᱚᱴᱚᱣᱟᱭ ᱠᱟᱱᱟ᱾ ᱠᱷᱟᱱᱛᱟ ᱦᱤᱞᱤ, ᱟᱫᱚ ᱱᱚᱣᱟᱧ ᱤᱫᱤ ᱛᱚᱨᱟᱭᱟ ᱥᱮ? ᱦᱳᱭ᱾ ᱱᱚᱣᱟ ᱛᱮᱧ ᱩᱭᱩᱱᱟ? ᱩᱭᱩ ᱫᱚ, ᱩᱭᱩ ᱦᱚᱸᱢ ᱩᱭᱩᱱᱟ, ᱟᱴᱮᱫ ᱦᱚᱸᱢ ᱟᱴᱮᱫᱟ᱾ ᱚ ᱦᱚᱸ᱾ ᱟᱹᱞᱤᱧ ᱢᱟ ᱵᱟᱹᱞᱤᱧ ᱤᱫᱤ ᱛᱚᱨᱟᱭ ᱞᱟᱹᱜᱤᱫ ᱟᱨ ᱟᱢ ᱠᱷᱟᱱᱛᱟ ᱠᱚᱢ ᱥᱚᱡᱟᱭ ᱠᱟᱱᱟ ᱱᱩᱭ᱾ ᱟᱨ ᱨᱚᱯᱚᱲ ᱦᱚᱸ ᱵᱟᱞᱮ ᱨᱚᱯᱚᱲ ᱟᱠᱟᱱᱟ᱾ ᱦᱮᱸ? ᱵᱟᱯᱮ ᱨᱚᱯᱚᱲ ᱠᱟᱱᱟ? ᱵᱟᱝᱟ᱾ ᱵᱟᱝ, ᱟᱹᱞᱤᱧ ᱫᱚ ᱵᱟᱹᱞᱤᱧ ᱨᱚᱯᱚᱲ ᱠᱟᱱᱟ ᱱᱤᱭᱟᱹ ᱤᱫᱤ ᱠᱚᱫᱚ᱾ ᱞᱟᱹᱭ ᱠᱮᱫ ᱫᱚᱭ, ᱟᱹᱵᱤᱱ ᱥᱟᱞᱟᱜ ᱨᱚᱯᱚᱲ ᱜᱚᱴᱟ ᱤᱧ ᱵᱷᱮᱡᱟ ᱠᱮᱫᱟ, ᱤᱧ ᱞᱟᱹᱭᱟ ᱟᱹᱵᱤᱱ ᱜᱮ ᱡᱟᱛᱨᱟ ᱵᱤᱱ ᱪᱟᱞᱟᱜ ᱠᱟᱱᱟ, ᱟᱹᱵᱤᱱ ᱥᱟᱞᱟᱜ ᱜᱮ ᱨᱚᱯᱚᱲ᱾ ᱨᱚᱯᱚᱲ ᱜᱚᱴᱟ ᱢᱟᱱᱮ ᱱᱚᱜᱼᱚᱭ ᱩᱱᱠᱤᱱ ᱠᱤᱱ ᱨᱚᱯᱚᱲ ᱠᱟᱱ ᱛᱟᱦᱮᱸᱫ, ᱤᱧᱤᱧ ᱟᱸᱡᱚᱢ ᱠᱮᱜᱼᱟ, ᱢᱚᱱᱮ ᱢᱚᱱᱮ ᱛᱤᱧ ᱠᱩᱥᱤᱭᱮᱱᱟ, ᱟᱫᱚ ᱠᱤᱱ ᱤᱫᱤᱧᱟ, ᱟᱫᱚ ᱟᱵᱚ ᱜᱮᱥᱮ ᱚᱲᱟᱜ ᱦᱚᱲ ᱞᱮᱠᱟ ᱥᱮ ᱚᱱᱟ ᱤᱧ ᱢᱮᱛᱟᱭ ᱠᱟᱱ ᱜᱮ ᱛᱟᱦᱮᱸᱫ, ᱟᱢ ᱫᱚ ᱵᱟᱢ ᱡᱟᱛᱨᱟ ᱵᱟᱲᱟ ᱟᱠᱟᱫ ᱟᱫᱚ ᱱᱩᱭ ᱢᱟ ᱦᱟᱸᱜ ᱫᱟᱫᱟ, ᱱᱩᱭ ᱢᱟ ᱦᱟᱸᱜ ᱦᱤᱞᱤ᱾ ᱦᱳᱭ, ᱦᱳᱭ, ᱤᱧ ᱢᱟ ᱫᱟᱫᱟ ᱵᱟ ᱦᱟᱸᱜ᱾ ᱦᱳᱭ᱾ ᱦᱮᱸ, ᱟᱹᱰᱤ ᱫᱟᱫᱟᱢ ᱧᱮᱞᱤᱧ ᱠᱟᱱᱟ ᱱᱤᱛᱚᱜ ᱢᱟ᱾ ᱩᱱᱫᱤᱱ ᱢᱟ ᱛᱚ ᱵᱟᱢ ᱫᱟᱫᱟ ᱟᱫᱮ ᱛᱟᱦᱮᱸᱫ᱾ ᱟᱫᱚ ᱩᱱᱫᱤᱱ ᱫᱚ ᱵᱟᱝ ᱫᱟᱫᱟ ᱥᱟᱱᱟ ᱞᱤᱧᱟ, ᱛᱮᱦᱮᱧ ᱠᱷᱚᱡ ᱫᱟᱫᱟ ᱥᱟᱱᱟᱧ ᱠᱟᱱᱟ, ᱵᱩᱡᱷᱟᱹᱣ᱾ ᱛᱮᱦᱮᱧ ᱠᱷᱚᱡ ᱫᱟᱫᱟ ᱥᱟᱱᱟᱭᱮᱫ ᱢᱮᱭᱟ? ᱦᱳᱭ᱾ ᱢᱟᱱᱮ ᱡᱟᱛᱨᱟ ᱪᱟᱞᱟᱜ ᱠᱷᱟᱹᱛᱤᱨ ᱛᱮ? ᱡᱷᱚᱛᱚᱱᱟᱜ ᱡᱤᱱᱤᱥᱤᱧ ᱥᱟᱢᱵᱟᱣ ᱠᱟᱜᱼᱟ, ᱱᱚᱜᱼᱚᱭ ᱧᱮᱞ ᱢᱮ᱾ ᱮᱭᱟ, ᱦᱚᱛᱚᱫ ᱫᱚᱢ ᱪᱤᱠᱟᱹᱭ ᱞᱟᱹᱜᱤᱫ? ᱦᱚᱛᱚᱫ ᱫᱚ ᱟᱫᱚ ᱩᱛᱩ ᱠᱚ ᱡᱩᱫᱤ ᱵᱟᱠᱚ ᱮᱢᱚᱜ ᱠᱷᱟᱱ ᱱᱟᱣᱟ ᱦᱚᱲ ᱥᱮ, ᱟᱫᱚ ᱠᱚ ᱡᱚᱢ ᱪᱟᱵᱟᱭ ᱠᱷᱟᱱ, ᱚᱱᱟ ᱠᱷᱟᱹᱛᱤᱨ ᱦᱚᱛᱚᱫ ᱢᱤᱫᱴᱟᱝ ᱤᱧ ᱤᱫᱤ ᱟᱨ ᱛᱚᱨᱟᱭᱟ᱾ ᱦᱟᱱᱮ ᱵᱩᱴ ᱟᱠᱟᱱᱟᱭ, ᱥᱩᱴ ᱟᱠᱟᱱᱟᱭ, ᱟᱨ ᱱᱚᱜᱼᱚᱭ ᱵᱮᱞᱡᱚᱨ ᱠᱚ ᱦᱚᱨᱚᱜ ᱟᱠᱟᱫ, ᱟᱨᱦᱚᱸ ᱱᱚᱜᱼᱚᱭ ᱡᱷᱚᱞᱟ ᱡᱷᱟᱯᱴᱟ ᱛᱮ, ᱟᱨᱦᱚᱸ ᱦᱟᱱᱮ ᱤᱧ ᱫᱟᱹᱭ ᱠᱷᱟᱱᱛᱟ ᱠᱚ ᱟᱹᱜᱩᱣᱟᱭ ᱠᱟᱱᱟ᱾ ᱪᱟᱣᱞᱮ ᱫᱚ ᱪᱮᱫ ᱠᱷᱟᱹᱛᱤᱨᱮᱢ ᱥᱟᱢᱵᱟᱣ ᱟᱠᱟᱫ? ᱦᱳᱭ᱾ ᱪᱟᱣᱞᱮ ᱫᱚ ᱟᱫᱚ 5 ᱫᱤᱱ ᱜᱟᱱ ᱫᱚ ᱦᱟᱸᱜ, ᱟᱫᱚ ᱟᱯᱱᱟᱨᱟᱜ ᱫᱚ ᱵᱟᱢ ᱡᱚᱢᱟ? ᱤᱧ ᱢᱟ᱾ ᱪᱟᱣᱞᱮ ᱫᱚ ᱟᱫᱚ ᱚᱠᱟᱨᱮ ᱨᱮᱸᱜᱮᱡ ᱛᱤᱧ ᱛᱟᱦᱮᱱᱟ ᱦᱟᱸᱜ? ᱡᱟᱛᱨᱟ ᱨᱮᱫᱚ ᱠᱚ ᱮᱢᱚᱜᱼᱟ ᱪᱮᱛᱟ ᱵᱟᱝ ᱥᱮ ᱵᱤᱴᱤ? ᱦᱳᱭ, ᱚᱸᱰᱮ ᱫᱚᱠᱚ ᱮᱢᱚᱜ ᱜᱮᱭᱟ᱾ ᱚ, ᱛᱚ ᱮᱢᱚᱜ ᱟᱠᱚ᱾ ᱮᱢ ᱢᱟᱠᱚ ᱮᱢᱚᱜᱼᱟ, ᱟᱫᱚ ᱱᱟᱣᱟ ᱦᱚᱲ ᱥᱮ᱾ ᱟᱨ ᱪᱮᱫ ᱤᱧ ᱤᱫᱤᱭᱟ ᱢᱟᱥᱮ? ᱟᱨ ᱪᱮᱫ ᱮᱢ ᱤᱫᱤᱭᱟ? ᱟᱫᱚ ᱱᱚᱣᱟ ᱠᱚ ᱤᱫᱤ ᱠᱟᱛᱮᱢ ᱪᱟᱞᱟᱜ ᱠᱟᱱᱟ ᱟᱢ ᱫᱚ ᱟᱯᱮ ᱢᱟᱥᱮ᱾ ᱨᱚᱯᱚᱲ ᱜᱚᱴᱟ ᱞᱮᱱ ᱯᱮ, ᱩᱠᱤ ᱠᱚ ᱤᱫᱤ ᱢᱮᱭᱟ ᱥᱮ ᱵᱟᱝᱟ, ᱚᱠᱟ ᱪᱮᱫ ᱛᱤᱱ ᱨᱮ? ᱪᱟᱞᱟᱜ ᱜᱮᱭᱟᱢ? ᱪᱟᱞᱟᱜ ᱟᱹᱧ, 50,000᱾ ᱢᱟᱱᱟ ᱢᱮ ᱨᱮᱦᱚᱸ ᱞᱤᱧ ᱪᱟᱞᱟᱜ ᱜᱮᱭᱟ᱾ ᱦᱳᱭ, 50,000 ᱯᱩᱭᱥᱟᱹ ᱧᱟᱢᱚᱜᱼᱟ ᱥᱮ᱾ ᱪᱮᱫ ᱞᱮᱠᱟ ᱤᱫᱤᱭᱮᱭᱟ ᱞᱟᱝ ᱟᱫᱚ? ᱟᱫᱚ ᱟᱢ ᱜᱮᱛᱚ, ᱟᱢ ᱜᱮ ᱟᱹᱰᱤ ᱡᱳᱨ ᱢᱟ ᱥᱟᱱᱛᱟᱣ ᱞᱮᱫ ᱢᱮ ᱛᱟᱦᱮᱸᱫ, ᱟᱨᱦᱚᱸ ᱟᱢ ᱜᱮ ᱤᱫᱤ ᱥᱟᱱᱟᱭᱮᱫ ᱢᱮ᱾ ᱢᱟᱥᱮ᱾ ᱤᱧ ᱫᱚ ᱚᱸᱰᱮ ᱪᱟᱞᱟᱣ ᱠᱟᱛᱮ ᱨᱤᱠᱥ ᱠᱚᱫᱚ ᱵᱟᱹᱧ ᱦᱟᱛᱟᱣᱟ᱾ ᱟᱹᱰᱤ ᱜᱟᱱᱮ ᱠᱩᱠᱢᱩ ᱠᱟᱜᱼᱟ ᱢᱟᱥᱮ, ᱵᱟᱠᱷᱟᱱ ᱤᱫᱤ ᱛᱟᱨᱟ ᱠᱟᱭ ᱵᱤᱱ᱾ ᱠᱩᱠᱢᱩ ᱟᱹᱰᱤ ᱜᱟᱱ ᱢᱮᱱᱟᱜᱼᱟ᱾ ᱟᱪᱪᱷᱟ, ᱡᱩᱫᱤ ᱡᱟᱛᱨᱟ ᱨᱮᱱᱟᱜ ᱜᱮ ᱤᱱᱟᱹᱜ ᱠᱩᱠᱢᱩ ᱢᱮᱱᱟᱜ ᱛᱟᱢᱟ, ᱦᱮᱸ᱾ ᱦᱳᱭ᱾ ᱟᱹᱞᱤᱧ ᱢᱤᱫᱴᱮᱱ ᱰᱟᱭᱞᱚᱜ ᱞᱤᱧ ᱞᱟᱹᱭᱟᱢ ᱠᱟᱱᱟ᱾ ᱟᱪᱪᱷᱟ᱾ ᱚᱱᱟ ᱟᱢ ᱰᱟᱭᱞᱚᱜ ᱟᱹᱞᱤᱧ ᱢᱮ᱾ ᱞᱟᱹᱭ ᱩᱛᱟᱹᱨᱟᱹᱧ᱾ ᱢᱟᱱᱮ ᱵᱩᱡᱷᱟᱹᱣᱟᱢ ᱠᱟᱱᱟᱞᱤᱧ, ᱦᱮᱸ? ᱢᱤᱫᱴᱮᱱ ᱡᱟᱛᱨᱟ ᱢᱟᱹᱞᱤᱠ᱾ ᱟᱪᱪᱷᱟ᱾ ᱟᱢᱟᱜ ᱮᱠᱟᱣᱩᱱᱴ ᱨᱮ ᱯᱩᱭᱥᱟᱹᱭ ᱥᱟᱢᱵᱟᱣ, ᱢᱟᱱᱮ ᱵᱷᱮᱡᱟ ᱠᱮᱜᱼᱟ᱾ ᱚ, ᱢᱟᱱᱮ ᱢᱩᱡᱽᱨᱤ ᱯᱩᱭᱥᱟᱹ᱾ ᱢᱩᱡᱽᱨᱤ ᱯᱩᱭᱥᱟᱹ ᱮᱢᱟᱜ ᱢᱮᱭᱟ᱾ ᱟᱫᱚ ᱚᱱᱟ ᱯᱩᱭᱥᱟᱹ ᱫᱚ ᱟᱢ ᱫᱚ ᱢᱟᱱᱮ ᱚᱲᱟᱜ ᱦᱚᱲ ᱮᱢ ᱦᱚᱸ ᱵᱟᱢ ᱮᱢᱟ ᱠᱚ ᱠᱟᱱᱟ᱾ ᱟᱢᱟᱜ ᱚᱱᱟ ᱮᱠᱟᱣᱩᱱᱴ ᱨᱮᱜᱮ ᱫᱚᱦᱚ ᱟᱠᱟᱫ ᱮᱠᱟᱣᱩᱱᱴ ᱨᱮᱜᱮ ᱛᱟᱦᱮᱱ ᱠᱟᱱᱟ᱾ ᱦᱳᱭ, ᱫᱚᱦᱚ ᱟᱠᱟᱫ ᱜᱮᱭᱟ᱾ ᱚᱱᱟᱜᱮ ᱰᱟᱭᱞᱚᱜ ᱞᱮᱠᱟᱛᱮ ᱞᱟᱹᱭ ᱜᱚᱫ ᱠᱟᱜ ᱢᱮ ᱟᱨ᱾ ᱟᱪᱪᱷᱟ, ᱚᱱᱟ ᱜᱮ ᱵᱟ? ᱦᱳᱭ᱾ ᱚᱱᱟᱢ ᱞᱟᱹᱭ ᱞᱮᱠᱷᱟᱱ ᱤᱱᱟᱹ ᱯᱚᱨᱮ ᱞᱤᱧ ᱤᱫᱤ ᱢᱮᱭᱟ᱾ ᱚᱱᱟ ᱜᱟᱱ ᱠᱷᱟᱱ ᱫᱚ ᱜᱟᱱ ᱠᱷᱟᱱ ᱞᱟᱹᱭ ᱢᱮ, ᱞᱟᱹᱭ ᱢᱮ᱾ ᱦᱟᱯᱮ, ᱚᱱᱟ ᱢᱟᱱᱮ ᱚᱱᱮ ᱯᱩᱭᱥᱟᱹ ᱦᱟᱸᱜ ᱮᱠᱟᱣᱩᱱᱴ ᱨᱮ ᱵᱚᱞᱚᱱ ᱠᱟᱱᱟ᱾ ᱚᱱᱟ ᱫᱚ ᱵᱟᱹᱧ ᱩᱰᱩᱠ ᱵᱟᱲᱟᱭᱮᱫᱼᱟ ᱤᱧ ᱫᱚ᱾ ᱵᱟ, ᱵᱟ᱾ ᱡᱟ, ᱚᱱᱟ ᱰᱟᱭᱞᱚᱜ ᱴᱟ ᱞᱟᱹᱭᱟᱹᱧ ᱵᱮᱱ, ᱠᱷᱟᱹᱞᱤ ᱰᱟᱭᱞᱚᱜ ᱴᱟ᱾ ᱰᱟᱭᱞᱚᱜ ᱞᱤᱧ ᱞᱟᱹᱭᱟᱢᱟ ᱛᱚ? ᱦᱳᱭ, ᱢᱟᱱᱮ ᱚᱠᱟ ᱞᱮᱠᱟ ᱦᱟᱸᱜ ᱮᱢ ᱞᱟᱹᱭᱟ? ᱦᱳᱭ, ᱦᱳᱭ, ᱤᱱᱟᱹ ᱛᱮᱫ ᱞᱟᱹᱭᱟᱹᱧ ᱵᱤᱱ, ᱟᱫᱚ ᱦᱟᱱᱛᱮᱧ ᱞᱟᱹᱭ ᱜᱚᱫ᱾ ᱞᱟᱹᱭᱟᱢ ᱠᱟᱹᱱᱟᱹᱧ ᱛᱚᱵᱮ ᱡᱟᱛᱨᱟ ᱰᱟᱭᱞᱚᱜ, ᱦᱮᱸ᱾ ᱵᱚᱞᱚᱱ ᱠᱟᱱᱟ, ᱵᱚᱞᱚᱱ ᱠᱟᱱᱟ᱾ ᱟᱹᱰᱤ ᱫᱤᱱ ᱠᱷᱚᱱᱟᱜ ᱵᱚᱞᱚᱱ ᱠᱟᱱᱟ᱾ ᱟᱪᱪᱷᱟ᱾ ᱢᱤᱫ ᱥᱮᱨᱢᱟ ᱵᱟᱝᱟ, ᱵᱟᱨ ᱥᱮᱨᱢᱟ ᱵᱟᱝᱟ, ᱢᱟᱱᱮ ᱵᱚᱪᱷᱚᱨ ᱵᱚᱪᱷᱚᱨ ᱵᱚᱞᱚᱱ ᱠᱟᱱᱟ᱾ ᱟᱪᱪᱷᱟ᱾ ᱩᱱᱟᱹᱜ ᱫᱤᱱ ᱵᱚᱞᱚᱭᱮᱱ ᱨᱮᱦᱚᱸ ᱢᱤᱫ ᱫᱷᱟᱣ ᱦᱚᱸ ᱵᱟᱢ ᱩᱰᱩᱠ ᱞᱮᱜᱼᱟ᱾ ᱢᱟ, ᱟᱢ ᱱᱚᱣᱟ ᱰᱟᱭᱞᱚᱜ ᱞᱟᱹᱭ ᱟᱹᱞᱤᱧ ᱢᱮ᱾ ᱯᱩᱨᱟᱹ ᱡᱟᱛᱨᱟ ᱞᱮᱠᱟ ᱞᱟᱹᱭ ᱟᱹᱞᱤᱧ ᱢᱮ᱾ ᱡᱟᱛᱨᱟ ᱞᱮᱠᱟ ᱞᱟᱹᱭ ᱢᱮ᱾ ᱱᱚᱣᱟ? ᱦᱮᱸ᱾ ᱡᱩᱫᱤ ᱱᱚᱣᱟᱢ ᱜᱟᱱ ᱠᱮᱭᱟ, ᱟᱹᱞᱤᱧ ᱤᱱᱰᱤᱠᱟ ᱵᱷᱟᱲᱟ ᱛᱮ ᱱᱚᱰᱮ ᱠᱷᱚᱱ ᱜᱮᱞᱤᱧ ᱤᱫᱤ ᱢᱮᱭᱟ᱾ ᱱᱚᱰᱮ ᱠᱷᱚᱱ ᱜᱮᱞᱤᱧ ᱤᱫᱤ ᱢᱮᱭᱟ᱾ ᱛᱟᱲᱟᱢ ᱦᱚᱸ ᱵᱟᱹᱞᱤᱧ ᱛᱟᱲᱟᱢ ᱟᱨ ᱚᱱᱟ 50,000 ᱴᱟᱠᱟ ᱦᱚᱸᱞᱤᱧ ᱧᱟᱢ ᱦᱚᱪᱚ ᱢᱮᱭᱟ᱾ ᱦᱳᱭ᱾ ᱢᱟ ᱞᱟᱹᱭ ᱢᱮ ᱞᱚᱜᱚᱱ᱾ ᱦᱟᱯᱮᱧ ᱞᱟᱹᱭᱮᱜᱼᱟ, ᱦᱮᱸ? ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ᱾ ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ᱾ ᱵᱚᱞᱚᱱ ᱠᱟᱱᱟ᱾ ᱮ ᱴᱮᱭᱚᱝ᱾ ᱦᱮᱸ? ᱭᱟ, ᱵᱟᱨ ᱡᱮᱠᱷᱟ ᱜᱮ ᱢᱟᱹᱭ ᱢᱟ ᱵᱚᱞᱚ ᱞᱮ, ᱟᱢ ᱢᱟ ᱟᱹᱰᱤ ᱡᱮᱠᱷᱟᱢ ᱵᱚᱞᱚ ᱠᱮᱫ ᱫᱚ᱾ ᱰᱷᱮᱨᱤᱧ ᱵᱚᱞᱚ ᱠᱮᱫ᱾ ᱦᱮᱸ᱾ ᱵᱟᱝᱟ᱾ ᱵᱟᱨ ᱫᱷᱟᱣ ᱜᱤᱧ ᱞᱟᱹᱭᱟᱫ ᱢᱮ ᱫᱚ, ᱟᱢ ᱟᱹᱰᱤ ᱫᱷᱟᱣ ᱵᱚᱞᱚ ᱠᱮᱜᱼᱟ ᱠᱷᱟᱹᱞᱤ᱾ ᱟᱢ ᱰᱟᱭᱞᱚᱜ ᱠᱷᱟᱱ ᱥᱤᱨᱤᱭᱟᱥ ᱧᱚᱜ ᱰᱟᱭᱞᱚᱜ ᱢᱮ, ᱵᱟᱠᱷᱟᱱ ᱴᱟᱭᱤᱢ ᱱᱚᱰᱮ ᱵᱟᱞᱮ ᱱᱚᱥᱴᱚᱭᱟ᱾ ᱫᱩᱥᱨᱟ, ᱦᱟᱯᱮ, ᱦᱟᱯᱮ, ᱫᱩᱥᱨᱟ᱾ ᱫᱟᱫᱟ, ᱫᱟᱫᱟ, ᱫᱩᱥᱨᱟ, ᱦᱮᱸ᱾ ᱢᱟ, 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 ᱢᱟ᱾ ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱠᱟᱞᱚᱢ ᱠᱷᱚᱱ, ᱥᱟᱛᱚᱢ ᱠᱷᱚᱱ, ᱫᱤᱱ ᱠᱟᱞᱚᱢ ᱠᱷᱚᱱ, ᱦᱚᱞ ᱠᱟᱞᱚᱢ ᱠᱷᱚᱱ ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ᱾ ᱦᱮᱸ, ᱛᱷᱤᱨᱚᱜ ᱢᱮ ᱛᱚ, ᱟᱢ ᱫᱚ ᱰᱟᱭᱞᱚᱜ ᱜᱮ ᱵᱟᱢ ᱜᱟᱱᱮᱜᱼᱟ᱾ ᱠᱷᱟᱹᱞᱤ ᱵᱚᱞᱚᱱ ᱠᱟᱱᱟ, ᱵᱚᱞᱚᱱ ᱠᱟᱱᱟ᱾ ᱵᱟᱝᱟ, ᱥᱮᱨᱢᱟ ᱥᱮᱨᱢᱟ ᱞᱟᱹᱭ᱾ ᱟᱫᱚ ᱵᱚᱪᱷᱚᱨ ᱫᱤᱱ ᱤᱧ ᱢᱟ ᱵᱚᱪᱷᱚᱨ ᱫᱤᱱᱤᱧ ᱞᱟᱹᱭᱟᱫ ᱢᱮ ᱛᱟᱦᱮᱸᱜᱼᱟ᱾ ᱵᱚᱪᱷᱚᱨ ᱫᱤᱱ ᱵᱟ᱾ ᱢᱤᱫ ᱥᱮᱨᱢᱟ ᱵᱟᱝ, ᱵᱟᱨ ᱥᱮᱨᱢᱟ ᱵᱟᱝ, ᱵᱚᱪᱷᱚᱨ ᱫᱤᱱ᱾ ᱚ, ᱟᱹᱞᱤᱧᱟᱜ ᱴᱟᱭᱤᱢ ᱛᱮᱢ ᱱᱚᱥᱴᱚᱭᱟ ᱡᱟᱦᱟᱸᱧ ᱵᱷᱟᱹᱵᱤᱭᱮᱜᱼᱟ᱾ ᱤᱧ ᱫᱚ ᱫᱤᱱ ᱠᱟᱞᱚᱢ ᱦᱚᱞ ᱠᱟᱞᱚᱢᱤᱧ ᱞᱟᱹᱭ ᱠᱮᱜᱼᱟ᱾ ᱟᱫᱚ? ᱦᱟᱯᱮ ᱟᱨ ᱢᱤᱫ ᱫᱷᱟᱣ᱾ ᱟᱨ ᱢᱤᱫ ᱫᱷᱟᱣ, ᱟᱨ ᱢᱤᱫ ᱫᱷᱟᱣ ᱪᱟᱱᱥ ᱮᱢᱟᱢ ᱠᱷᱟᱱ ᱪᱟᱞᱟᱣ ᱩᱛᱟᱹᱨᱚᱜᱼᱟ ᱞᱤᱧ ᱞᱟᱹᱭᱟᱫ ᱢᱮ᱾ ᱟᱨ ᱢᱤᱫ ᱫᱷᱟᱣ, ᱟᱞᱚ ᱯᱮ ᱨᱟᱹᱜᱤᱜᱼᱟ᱾ ᱢᱟ, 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 ᱢᱟ᱾ ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱵᱚᱞᱚᱱ ᱠᱟᱱᱟ, ᱵᱟᱝ ᱩᱰᱩᱠ ᱥᱟᱱᱟᱧ ᱠᱟᱱᱟ᱾ ᱦᱮᱸ? ᱭᱟ, ᱛᱷᱤᱨ ᱞᱮᱱ ᱢᱮ᱾ ᱦᱮᱸ᱾ ᱭᱟ, ᱵᱚᱞᱚ ᱜᱮᱢ ᱵᱚᱞᱚᱭᱮᱫ, ᱵᱟᱢ ᱚᱰᱚᱠᱮᱫ ᱫᱚ᱾ ᱚᱰᱚᱠ ᱢᱟ ᱵᱟᱝ ᱥᱟᱱᱟᱧ ᱠᱟᱱᱟ᱾ ᱩᱰᱩᱠ ᱵᱟᱝ ᱥᱟᱱᱟᱭᱮᱫ ᱢᱮᱭᱟ, ᱚᱱᱠᱟ ᱛᱮ ᱢᱟᱱᱮ ᱩᱱᱠᱩ ᱢᱤᱫᱴᱟᱝ ᱠᱚ ᱰᱟᱭᱞᱚᱜ ᱟᱢᱟ, ᱟᱢ ᱢᱤᱫᱴᱟᱝ ᱞᱟᱹᱭᱟ, ᱟᱢᱟᱜ ᱢᱚᱱᱮ ᱪᱮᱫ? ᱨᱟᱜ ᱩᱛᱟᱹᱨ ᱜᱚᱫ ᱠᱮᱜᱼᱟ ᱢᱟᱥᱮ, ᱤᱢᱳᱥᱚᱱᱟᱞ ᱰᱨᱟᱢᱟ᱾ ᱟᱹᱞᱤᱧ ᱢᱟ ᱛᱚ ᱫᱩᱠ ᱥᱤᱱ ᱢᱟ ᱵᱟᱹᱞᱤᱧ ᱞᱟᱹᱭ ᱟᱠᱟᱫ ᱢᱮᱭᱟ᱾ ᱟᱫᱚ ᱨᱚᱦᱮᱫ ᱠᱤᱫᱤᱧ ᱠᱷᱟᱱ ᱯᱮ, ᱢᱟᱱᱮ ᱫᱩᱠ ᱥᱮᱱᱤᱧ ᱪᱟᱞᱟᱣᱮᱱᱟ᱾ ᱢᱤᱫᱴᱟᱝ ᱰᱟᱭᱞᱚᱜ ᱜᱮ ᱢᱟᱥᱮ ᱩᱱᱟᱹᱜ ᱫᱮᱠᱷᱟ ᱠᱤᱱ ᱞᱟᱹᱭᱟᱫ ᱢᱮ, ᱚᱱᱠᱟ ᱜᱮᱵᱤᱱ ᱞᱟᱹᱭ ᱞᱮᱫ ᱫᱚ, ᱮᱠᱟᱣᱩᱱᱴ ᱨᱮ ᱯᱩᱭᱥᱟᱹ ᱵᱚᱞᱚᱱ ᱠᱟᱱᱟ, ᱛᱟᱨᱯᱚᱨᱮ ᱵᱟᱝ ᱩᱰᱩᱠ ᱥᱟᱱᱟ᱾ ᱟᱫᱚ ᱩᱰᱩᱠ ᱫᱚ ᱵᱟᱢ ᱩᱰᱩᱠᱟ? ᱟᱫᱚ ᱵᱟᱹᱧ ᱩᱰᱩᱠᱟ, ᱪᱮᱫ ᱛᱮᱠᱚ ᱪᱟᱥᱟ ᱵᱟ? ᱟᱫᱚ? ᱮ ᱦᱳᱭ, ᱩᱰᱩᱠ ᱟᱠᱚᱢ, ᱛᱚᱵᱮ ᱛᱚᱠᱚ ᱪᱟᱥᱟ᱾ ᱟᱢ ᱢᱟ ᱵᱚᱞᱚᱱ ᱠᱟᱱᱟ, ᱵᱚᱞᱚᱱ ᱠᱟᱱᱟ, ᱮᱱᱟᱱ ᱠᱷᱚᱱᱟᱜ ᱵᱚᱞᱚᱱ ᱠᱟᱱᱟ, ᱵᱚᱞᱚᱱ ᱠᱟᱱᱟ᱾ ᱚᱱᱠᱟ ᱠᱚ ᱰᱟᱭᱞᱚᱜ ᱠᱟᱱᱟ᱾ ᱱᱩᱱᱟᱹᱜ ᱜᱷᱟᱹᱲᱤᱡ ᱠᱚᱫᱚ ᱵᱟᱠᱚ ᱰᱟᱭᱞᱚᱜᱟ, ᱱᱩᱭ ᱠᱚᱫᱚ ᱵᱟᱭ ᱜᱟᱱᱟ᱾ ᱟᱨ ᱫᱮᱞᱟ ᱞᱟᱝ ᱩᱴᱷᱟᱹᱣ ᱟᱫᱚ ᱪᱟᱞᱟᱜ ᱟᱞᱟᱝ, ᱱᱩᱭ ᱫᱟᱨᱟ ᱛᱮᱫᱚ ᱵᱟᱭ ᱜᱟᱱᱟ᱾ ᱵᱟᱹᱞᱤᱧ ᱤᱫᱤ ᱢᱮᱭᱟ, ᱜᱷᱩᱱᱴᱟ ᱞᱟᱝ ᱯᱟᱸᱡᱟ ᱞᱮᱜᱮ᱾ ᱜᱷᱟᱱᱴᱟ ᱠᱚ ᱜᱚᱜ ᱠᱟᱛᱮ ᱟᱢ ᱚᱲᱟᱜ ᱦᱚᱸ ᱵᱟᱹᱧ ᱨᱩᱣᱟᱹᱲ ᱠᱮᱭᱟ᱾ ᱮ ᱦᱤᱞᱤ,